ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱨᱩᱛᱤ ᱫᱩᱞᱟᱹᱲ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮ ᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱨᱩᱛᱤ ᱫᱩᱞᱟᱹᱲ᱾ ᱢᱤᱫ ᱨᱩᱛᱤ ᱩᱛᱤ ᱥᱩᱛᱤ ᱨᱩᱛᱤ ᱫᱩᱞᱟᱹᱲ ᱛᱤᱧ ᱪᱷᱟᱸᱫᱟᱭᱮᱱᱟ᱾ ᱛᱤᱥ ᱠᱷᱚᱱ ᱥᱟᱨ ᱥᱟᱹᱜᱩᱱ ᱵᱟᱠᱷᱳᱞ ᱨᱮ ᱢᱚᱞᱤᱱᱫᱟ ᱨᱩᱛᱤ ᱢᱟᱹᱭᱮ ᱴᱷᱟᱶ ᱠᱟᱫᱮᱭᱟ, ᱩᱱ ᱠᱷᱚᱱ ᱜᱮ ᱨᱩᱛᱤ ᱢᱟᱹᱭᱟᱜ ᱨᱩᱛᱤ ᱫᱩᱞᱟᱹᱲ ᱛᱤᱧ ᱪᱷᱟᱸᱫᱟᱭᱮᱱᱟ᱾ ᱨᱩᱛᱤ ᱢᱟᱹᱭᱟᱜ ᱠᱟᱛᱷᱟ ᱢᱤᱫ ᱵᱮᱲᱟ ᱵᱟᱝ ᱩᱭᱦᱟᱹᱨ ᱠᱟᱛᱮ ᱵᱟᱹᱧ ᱛᱟᱦᱮᱸ ᱫᱟᱲᱮᱭᱟᱜ ᱠᱟᱱᱟ᱾ ᱱᱤᱛᱚᱜ ᱫᱚ ᱨᱩᱛᱤ ᱢᱟᱹᱭ ᱫᱚ ᱨᱩᱛᱤ ᱨᱮᱫᱚ ᱵᱟᱹᱱᱩᱜ ᱮᱭᱟ, ᱟᱹᱰᱤ ᱩᱛᱤ ᱥᱩᱛᱤ ᱦᱟᱨᱟ ᱡᱩᱣᱟᱹᱱ ᱟᱠᱟᱱᱟ᱾ ᱤᱧ ᱦᱚᱸ ᱢᱚᱱᱮ ᱨᱮᱭᱟᱜ ᱠᱟᱛᱷᱟ ᱟᱨ ᱟᱹᱱᱟᱹᱭᱠᱟᱹᱣ ᱡᱷᱚᱛᱚᱢᱟᱜ ᱜᱤᱧ ᱥᱚᱫᱚᱨᱟᱭᱟ᱾ ᱥᱩᱠ ᱫᱩᱠ ᱡᱷᱚᱛᱚᱢᱟᱜ ᱜᱮ᱾ ᱨᱩᱛᱤ ᱢᱟᱹᱭ ᱫᱚ ᱟᱹᱰᱤ ᱟᱭᱢᱟ ᱦᱚᱲ ᱜᱮ ᱢᱚᱱᱮᱨ ᱠᱟᱛᱷᱟ ᱠᱚ ᱞᱟᱹᱭᱟᱭ ᱠᱟ, ᱟᱨ ᱚᱱᱟ ᱢᱚᱱᱮ ᱨᱮᱭᱟᱜ ᱠᱟᱛᱷᱟ ᱡᱚᱜᱟᱣ ᱡᱚᱛᱚᱱ ᱞᱟᱹᱜᱤᱫ ᱨᱩᱛᱤ ᱢᱟᱹᱭᱟᱜ ᱢᱚᱱᱮ ᱟᱞᱚ ᱵᱟᱹᱲᱤᱡᱚᱜ ᱢᱟ, ᱚᱱᱟ ᱞᱟᱹᱜᱤᱫ ᱥᱨᱤᱠᱟᱱᱛᱚ ᱥᱚᱨᱮᱱ ᱜᱚᱢᱠᱮ ᱜᱮ ᱨᱩᱛᱤ ᱢᱟᱹᱭ ᱫᱚ ᱵᱷᱮᱫ ᱵᱷᱟᱸᱜᱟᱣ ᱠᱟᱛᱮ ᱞᱟᱹᱭ ᱵᱩᱡᱷᱟᱹᱣ ᱟᱭ ᱠᱟᱱᱟᱭ᱾ ᱚᱱᱟᱛᱮ ᱤᱧ ᱯᱟᱦᱴᱟ ᱠᱷᱚᱱ ᱢᱚᱞᱤᱱ ᱜᱚᱢᱠᱮ ᱟᱨ ᱥᱨᱤᱠᱟᱱᱛᱚ ᱜᱚᱢᱠᱮ ᱚᱱᱛᱚᱨ ᱠᱷᱚᱱ ᱫᱩᱞᱟᱹᱲ ᱟᱨ ᱟᱹᱰᱤ ᱟᱭᱢᱟ ᱥᱟᱨᱦᱟᱣ ᱥᱟᱶᱛᱮ ᱜᱩᱱᱢᱟᱱᱟᱜ ᱡᱚᱦᱟᱨ ᱛᱟᱦᱮᱸᱭᱮᱱᱟ᱾ ᱚᱱᱟ ᱥᱟᱶᱛᱮ ᱥᱨᱤᱯᱚᱛᱤ ᱴᱩᱰᱩ ᱜᱚᱢᱠᱮ ᱦᱚᱸ ᱟᱹᱰᱤ ᱟᱹᱰᱤ ᱥᱟᱨᱦᱟᱣ ᱨᱩᱛᱤ ᱢᱟᱹᱭ ᱯᱟᱸᱡᱟ ᱨᱮᱭᱟᱜ ᱦᱚᱨ ᱰᱟᱦᱟᱨ ᱩᱫᱩᱜ ᱞᱟᱹᱜᱤᱫ᱾ ᱟᱹᱰᱤ ᱨᱟᱹᱥᱠᱟᱹ ᱟᱨ ᱜᱚᱨᱚᱵᱽ ᱵᱩᱡᱷᱟᱹᱜ ᱠᱟᱱᱟ᱾ ᱫᱤᱱ ᱫᱤᱱ ᱛᱮ ᱚᱱᱚᱞᱤᱭᱟᱹ ᱠᱚ ᱡᱟᱹᱥᱛᱤ ᱤᱫᱤᱜ ᱠᱟᱱᱟ ᱟᱨ ᱱᱟᱣᱟ ᱱᱟᱣᱟ ᱥᱟᱛᱟᱢ ᱪᱮᱛᱟᱱ ᱚᱞ ᱛᱚᱞᱚᱜ ᱠᱟᱱᱟ᱾ ᱱᱚᱣᱟ ᱥᱟᱹᱜᱩᱱ ᱠᱟᱹᱢᱤ ᱦᱚᱨᱟ ᱨᱮ ᱱᱟᱣᱟ ᱫᱤᱞ ᱫᱟᱲᱮ ᱟᱨ ᱩᱫᱽᱜᱟᱹᱣ ᱡᱟᱫᱽᱜᱟᱹᱣ ᱧᱟᱢᱚᱜ ᱠᱟᱱᱟ᱾ ᱱᱚᱝᱠᱟ ᱜᱮ ᱥᱟᱱᱟᱢ ᱚᱱᱚᱞᱤᱭᱟᱹ ᱠᱚ ᱥᱟᱨ ᱥᱟᱹᱜᱩᱱ ᱵᱟᱠᱷᱳᱞ ᱨᱮ ᱨᱩᱛᱤ ᱢᱟᱹᱭ ᱫᱚ ᱥᱟᱡᱟᱣ ᱠᱟᱭ ᱛᱟᱵᱚᱱ ᱯᱮ᱾ ᱨᱩᱛᱤ ᱢᱟᱹᱭᱟᱜ ᱥᱟᱡᱽᱛᱮ ᱡᱮᱢᱚᱱ ᱥᱟᱨ ᱥᱟᱹᱜᱩᱱ ᱵᱟᱠᱷᱳᱞ ᱰᱤᱜᱽ ᱰᱤᱜᱽ ᱢᱟᱨᱥᱟᱞ ᱠᱚᱜ ᱢᱟ ᱵᱟᱲᱮ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱥᱟᱹᱜᱩᱱ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱨᱩᱛᱤ ᱫᱩᱞᱟᱹᱲ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱱᱚᱨᱮᱱᱫᱨᱚᱱᱟᱛᱷ ᱦᱟᱸᱥᱫᱟ ᱜᱚᱢᱠᱮᱭᱟᱜ ᱚᱞ ᱨᱩᱛᱤ ᱠᱟᱹᱦᱱᱤ ᱡᱟᱛᱮ ᱢᱟᱛᱟᱞ ᱛᱟᱞᱮ ᱴᱷᱤᱠ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱡᱟᱛᱮ ᱢᱟᱛᱟᱞ ᱛᱟᱞᱮ ᱴᱷᱤᱠ᱾ ᱞᱟᱰᱮᱰᱤ ᱠᱟᱹᱨᱩ, ᱧᱩᱢ ᱦᱟᱞᱟᱝ ᱢᱟᱛᱟᱞ, ᱱᱚᱝᱠᱟ ᱦᱟᱺᱰᱤ ᱯᱟᱹᱣᱨᱟᱹ ᱧᱩᱭ ᱫᱚᱭ ᱥᱟᱱᱟᱢᱟᱜ ᱮ ᱫᱮᱭᱟ ᱜᱚᱫᱟ᱾ ᱟᱨ ᱯᱚᱪᱨᱟ ᱨᱮᱱ ᱰᱷᱮᱬ᱾ ᱢᱤᱫ ᱫᱷᱟᱣ ᱦᱟᱱᱟᱰᱤ ᱫᱟᱥᱩ ᱥᱟᱶ ᱜᱟᱛᱮ ᱠᱟᱛᱮ ᱯᱟᱹᱣᱨᱟᱹ ᱧᱩᱧᱩ ᱛᱮᱠᱤᱱ ᱟᱹᱭᱩᱵ ᱟᱠᱟᱫᱟ᱾ ᱮᱠᱞᱟ ᱢᱟ ᱚᱲᱟᱜ ᱵᱟᱭ ᱦᱮᱡ ᱫᱟᱲᱮᱭᱟᱜᱼᱟ ᱠᱟᱹᱨᱩ᱾ ᱫᱟᱥᱩ ᱫᱚ ᱛᱤᱱ ᱠᱷᱚᱱ ᱪᱚ ᱫᱤᱥᱟᱹ ᱟᱠᱟᱫᱟᱭ ᱠᱟᱹᱨᱩᱣᱟᱜ ᱡᱟᱢᱟ ᱯᱚᱠᱚᱴ ᱚᱨᱮᱡ ᱜᱮᱭᱟ ᱟᱨ 100 ᱴᱟᱠᱟ ᱨᱮᱱᱟᱜ ᱱᱳᱴ ᱠᱤᱪᱷᱤ ᱜᱟᱱ ᱛᱟᱵ ᱟᱠᱟᱱᱟ᱾ ᱟᱫᱚ ᱫᱟᱥᱩ ᱫᱚ ᱚᱱᱟ ᱧᱟᱢᱚᱜ ᱟᱥᱛᱮ ᱢᱮᱱ ᱠᱮᱫᱟᱭ, "ᱠᱟᱹᱨᱩ ᱫᱟᱫᱟ, ᱪᱚᱞᱚ ᱠᱩᱞᱦᱤ ᱢᱩᱪᱟᱹᱫ ᱦᱟᱹᱵᱤᱡ ᱤᱧ ᱠᱚᱭᱚᱜ ᱦᱚᱴᱚ ᱠᱟᱢᱟ᱾" ᱫᱟᱥᱩ ᱢᱚᱱᱮᱛᱮᱭ ᱢᱮᱱ ᱠᱮᱫᱟ, ᱚᱲᱟᱜ ᱠᱷᱚᱱ ᱩᱰᱩᱠ ᱛᱮᱜᱮ ᱦᱟᱸᱜ ᱧᱩᱨᱩᱜ ᱜᱮᱭᱟ᱾ ᱠᱟᱹᱨᱩ ᱫᱚ ᱵᱩᱞ ᱵᱟᱦᱟᱲᱮ ᱢᱮᱱ ᱠᱮᱫᱟ, "ᱦᱳᱭ ᱫᱟᱥᱩ ᱵᱚᱠᱚᱧ, ᱪᱚᱞᱚ ᱛᱚᱵᱮ᱾" ᱚᱲᱟᱜ ᱦᱤᱡᱩᱜ ᱞᱟᱹᱜᱤᱫ ᱛᱟᱲᱟᱢ ᱠᱮᱫᱟ ᱠᱤᱱ᱾ ᱠᱩᱞᱦᱤ ᱢᱩᱪᱟᱹᱫ ᱥᱮᱴᱮᱨᱮᱱᱟ᱾ ᱱᱳᱴ ᱫᱚ ᱵᱟᱝ ᱧᱩᱨ ᱞᱮᱱᱟ᱾ ᱫᱟᱥᱩᱭ ᱢᱮᱱ ᱠᱮᱫᱟ, "ᱠᱟᱹᱨᱩ ᱫᱟᱫᱟ, ᱪᱚᱞᱚ ᱟᱨ ᱠᱤᱪᱷᱩᱧ ᱞᱟᱦᱟ ᱦᱚᱴᱚ ᱠᱟᱢᱟ᱾" ᱫᱟᱥᱩᱣᱟᱜ ᱟᱥᱟ ᱧᱩᱨᱩᱜ ᱜᱮᱭᱟ ᱦᱟᱸᱜ᱾ ᱚᱱᱠᱟ ᱚᱱᱠᱟᱛᱮ ᱚᱲᱟᱜ ᱦᱟᱹᱵᱤᱡ ᱜᱮᱠᱤᱱ ᱥᱮᱴᱮᱨᱮᱱᱟ᱾ ᱥᱮᱴᱮᱨ ᱠᱟᱛᱮ ᱦᱚᱸ ᱵᱟᱝ ᱧᱩᱨ ᱞᱮᱱᱠᱷᱟᱱ ᱫᱟᱥᱩ ᱟᱫᱚᱭ ᱪᱤᱠᱟᱹᱭᱟ? ᱠᱟᱹᱨᱩ ᱴᱷᱮᱱ ᱱᱟᱯᱟᱭ ᱥᱟᱡᱚᱜ ᱞᱟᱹᱜᱤᱫ ᱢᱮᱱ ᱠᱮᱫᱟᱭ, "ᱠᱟᱹᱨᱩ ᱫᱟᱫᱟ, ᱢᱟ ᱛᱚᱵᱮ ᱤᱧ ᱫᱩᱧ ᱨᱩᱣᱟᱹᱲ ᱠᱟᱱᱟ᱾" ᱟᱨ 100 ᱴᱟᱠᱟ ᱱᱳᱴ ᱯᱚᱠᱚᱴ ᱠᱷᱚᱱ ᱡᱟᱦᱟᱸ ᱞᱮᱠᱟ ᱚᱰᱚᱠ ᱟᱠᱟᱱᱟ, ᱧᱩᱨ ᱮᱢᱟᱱ ᱠᱚᱜᱼᱟ᱾ ᱠᱟᱹᱨᱩ ᱵᱷᱟᱠᱟᱨ ᱵᱷᱩᱠᱩᱨᱮ ᱢᱮᱱ ᱠᱮᱫᱟ, "ᱪᱮᱫ? ᱤᱧ ᱫᱚ ᱢᱟᱛᱟᱞᱮᱢ ᱧᱟᱢ ᱟᱠᱟᱫᱤᱧᱟ? ᱚᱱᱟ ᱫᱚ ᱵᱟᱢ ᱧᱩᱨᱩᱜᱼᱟ ᱫᱟᱥᱩ ᱵᱚᱠᱚᱧ, ᱧᱮᱞ ᱢᱮ᱾" ᱢᱮᱱ ᱠᱟᱛᱮ ᱡᱟᱢᱟ ᱯᱚᱠᱚᱴ ᱟᱹᱪᱩᱨ ᱠᱟᱛᱮᱭ ᱩᱫᱩᱜ ᱟᱫᱮᱭᱟ᱾ ᱫᱟᱥᱩ ᱢᱟ ᱧᱮᱞ ᱠᱟᱛᱮᱭ ᱦᱟᱦᱟᱲᱟᱜ ᱮᱱᱟ᱾ 100 ᱴᱟᱠᱟ ᱱᱳᱴ ᱢᱟ ᱵᱷᱤᱛᱤᱨ ᱥᱮᱫ ᱛᱮ ᱥᱮᱯᱴᱤ ᱯᱤᱱ ᱞᱟᱜᱟᱣ ᱢᱮᱱᱟᱜᱼᱟ᱾ ᱚᱱᱟ ᱛᱮᱠᱚ ᱢᱮᱱᱟ, ᱡᱟᱛᱮ ᱢᱟᱛᱟᱞ ᱛᱟᱞᱮ ᱴᱷᱤᱠ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱱᱚᱨᱮᱱᱫᱨᱚᱱᱟᱛᱷ ᱦᱟᱸᱥᱫᱟ ᱜᱚᱢᱠᱮᱭᱟᱜ ᱚᱞ ᱥᱨᱩᱛᱤ ᱠᱟᱹᱦᱱᱤ ᱡᱟᱛᱮ ᱢᱟᱛᱟᱞ ᱛᱟᱞᱮ ᱴᱷᱤᱠ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱛᱷᱩᱛᱤ ᱠᱟᱹᱦᱱᱤ ᱧᱤᱨ ᱵᱟᱹᱜᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱮᱱᱠᱷᱟᱱ ᱢᱤᱫ ᱢᱚᱱᱮ ᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱛᱷᱩᱛᱤ ᱠᱟᱹᱦᱱᱤ ᱧᱤᱨ ᱵᱟᱹᱜᱤ᱾ ᱟᱡᱚᱫᱤᱭᱟᱹ ᱨᱮᱱ ᱵᱟᱹᱦᱩᱣᱟᱱ ᱠᱚᱲᱟ ᱟᱨ ᱦᱩᱲᱟᱹ ᱨᱮᱱ ᱰᱟᱺᱜᱩᱣᱟᱹ ᱠᱩᱲᱤ ᱫᱷᱟᱱᱵᱟᱫᱽ ᱨᱟᱡᱽ ᱢᱤᱥᱛᱨᱤ ᱥᱟᱶ ᱞᱮᱵᱟᱨ ᱠᱟᱹᱢᱤ ᱠᱤᱱ ᱪᱟᱞᱟᱣ ᱞᱮᱱᱟ᱾ ᱩᱱᱠᱤᱱ ᱢᱩᱫᱽᱨᱮ ᱥᱤᱵᱤᱞ ᱥᱟᱹᱜᱟᱹᱭ ᱮᱯᱮᱢ ᱪᱟᱯᱟᱞ ᱠᱤᱱ ᱮᱦᱚᱵ ᱠᱮᱫᱟ᱾ ᱠᱚᱲᱟ ᱫᱚ ᱰᱟᱺᱜᱩᱣᱟᱹ ᱜᱮᱭᱟᱭ ᱢᱮᱱᱛᱮ ᱠᱩᱲᱤ ᱫᱚᱭ ᱞᱟᱹᱭ ᱟᱠᱟᱫᱮᱭᱟ᱾ ᱢᱮᱱᱠᱷᱟᱱ ᱟᱢᱫᱟ ᱦᱚᱲᱟᱜ ᱢᱚᱪᱟᱨᱮ ᱟᱸᱡᱚᱢ ᱟᱠᱟᱱᱟ, ᱵᱟᱹᱦᱩ, ᱜᱤᱫᱽᱨᱟᱹ ᱯᱤᱫᱟᱹᱨ ᱢᱮᱱᱟᱜ ᱟᱠᱟᱫ ᱠᱚᱛᱟᱭᱟ᱾ ᱠᱩᱲᱤ ᱟᱨ ᱠᱩᱲᱤ ᱚᱲᱟᱜ ᱦᱚᱲ ᱫᱚᱠᱚ ᱢᱩᱨᱩᱠ ᱜᱮᱭᱟ᱾ ᱠᱚᱲᱟᱣᱟᱜ ᱢᱤᱫᱴᱟᱝ ᱢᱚᱴᱚᱨ ᱥᱟᱭᱠᱮᱞ ᱛᱟᱦᱮᱸ ᱠᱟᱱ ᱛᱟᱭᱟ᱾ ᱚᱱᱟᱛᱮ ᱫᱷᱟᱱᱵᱟᱫᱽ ᱠᱷᱚᱱ ᱠᱩᱲᱤ ᱚᱲᱟᱜ ᱢᱚᱴᱚᱨ ᱥᱟᱭᱠᱮᱞ ᱛᱮᱜᱮ ᱠᱤᱱ ᱦᱤᱡᱩᱜ ᱠᱟᱱ ᱛᱟᱦᱮᱸᱫ᱾ ᱠᱩᱲᱤ ᱚᱲᱟᱜ ᱦᱚᱲ ᱫᱚ ᱟᱹᱰᱤ ᱨᱟᱹᱥᱠᱟᱹ, ᱡᱟᱶᱟᱭᱟᱜ ᱢᱚᱴᱚᱨ ᱥᱟᱭᱠᱮᱞ ᱢᱮᱱᱟᱜᱼᱟ᱾ ᱦᱤᱡᱩᱜ ᱟᱹᱠᱤᱱ ᱡᱚᱠᱷᱚᱱ, ᱩᱱᱫᱚ ᱯᱮᱲᱟ ᱚᱲᱟᱜ, ᱵᱟᱡᱟᱨ ᱥᱟᱦᱟᱨ ᱜᱷᱩᱨ ᱜᱷᱩᱨ ᱮ ᱫᱮᱡ ᱟᱹᱪᱩᱨ ᱠᱚᱣᱟ᱾ ᱡᱟᱶᱟᱭ ᱠᱚᱲᱟ ᱢᱮᱛᱟᱭᱟᱠᱚ, "ᱟᱯᱮ ᱚᱲᱟᱜ ᱤᱫᱤᱭᱮ ᱵᱮᱱ, ᱯᱟᱸᱡᱟ ᱥᱮᱴᱮᱨ ᱠᱟᱭᱟᱞᱮ᱾" ᱢᱮᱛᱟ ᱠᱚᱣᱟᱭ, "ᱮᱸᱜᱟ ᱟᱯᱟᱛ ᱚᱲᱟᱜ ᱫᱩᱣᱟᱹᱨ ᱵᱟᱹᱱᱩᱜ ᱟᱠᱟᱫ ᱛᱟᱹᱞᱤᱧᱟ, ᱚᱠᱟ ᱨᱮᱯᱮ ᱯᱟᱸᱡᱟ ᱥᱮᱴᱮᱨ ᱠᱟᱭᱟ?" ᱢᱮᱱᱠᱷᱟᱱ ᱪᱟᱸᱫᱚ ᱯᱤᱪᱷᱤ ᱟᱡᱚᱫᱤᱭᱟᱹ ᱫᱚᱭ ᱥᱮᱱ ᱦᱤᱡᱩᱜ ᱠᱟᱱ ᱛᱟᱦᱮᱸᱫ ᱜᱮ᱾ ᱚᱱᱠᱟ ᱚᱱᱠᱟ ᱛᱮᱜᱮ ᱩᱱᱤ ᱠᱩᱲᱤ ᱥᱟᱶ 2 ᱥᱮᱨᱢᱟᱭ ᱠᱟᱴᱟᱣ ᱠᱮᱫᱟ᱾ ᱢᱤᱫ ᱫᱤᱱ ᱫᱚ ᱟᱡᱚᱫᱤᱭᱟᱹ ᱢᱮᱱ ᱠᱟᱛᱮ ᱧᱤᱨ ᱵᱟᱹᱜᱤ ᱦᱚᱴᱚ ᱟᱫᱮᱭᱟᱭ᱾ ᱟᱫᱚ ᱵᱟᱭ ᱨᱩᱣᱟᱹᱲ ᱦᱮᱡ ᱞᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱛᱷᱩᱛᱤ ᱠᱟᱹᱦᱱᱤ ᱧᱤᱨ ᱵᱟᱹᱜᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱨᱩᱛᱤ ᱠᱟᱹᱦᱱᱤ᱾ ᱠᱟᱹᱦᱱᱤ ᱨᱮᱱᱟᱜ ᱧᱩᱛᱩᱢ ᱪᱟᱸᱜᱟ ᱰᱟᱦᱟᱨ ᱠᱷᱚᱱ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱪᱟᱸᱜᱟ ᱰᱟᱦᱟᱨ ᱠᱷᱚᱱ᱾ ᱥᱳᱢᱵᱟᱨᱤ ᱢᱤᱫ ᱧᱤᱫᱟᱹᱭ ᱛᱟᱲᱟᱢ ᱟᱠᱟᱫᱟ᱾ ᱥᱮᱴᱮᱨ ᱠᱮᱫᱟᱭ ᱪᱟᱸᱜᱟ ᱰᱟᱦᱟᱨ, ᱡᱟᱦᱟᱸ ᱠᱷᱚᱱ ᱯᱚᱵᱤᱛᱨᱚ ᱥᱚᱨᱠᱟᱨᱟᱜ ᱛᱤ ᱥᱟᱵ ᱠᱟᱛᱮ ᱛᱟᱲᱟᱢ ᱞᱮᱫᱟᱭ ᱵᱟᱢᱵᱲᱮ ᱚᱲᱟᱜ ᱨᱮ ᱠᱤᱢᱤᱱᱚᱜ ᱟᱥᱟᱛᱮ᱾ ᱚᱸᱰᱮ ᱦᱤᱨᱠᱟᱹᱣᱟᱜ ᱛᱟᱦᱮᱸᱱᱟᱭ ᱥᱟᱱᱛᱟᱲ ᱥᱟᱶᱛᱟ, ᱩᱫᱩᱜ ᱞᱮᱫᱟᱭ ᱟᱡᱟᱜ ᱚᱞᱚᱜ ᱜᱚᱨᱚᱵ, ᱡᱟᱦᱟᱸ ᱨᱮ ᱢᱤᱫ ᱵᱮᱲᱟ ᱫᱩᱞᱟᱹᱲ ᱛᱮᱭ ᱟᱸᱫᱷᱟ ᱞᱮᱱᱟ᱾ ᱛᱮᱦᱮᱧ ᱯᱚᱵᱤᱛᱨᱚᱣᱟᱜ ᱢᱤᱫ ᱠᱟᱛᱷᱟ ᱛᱮ ᱥᱟᱱᱟᱢ ᱠᱩᱠᱢᱩ ᱠᱟᱹᱪ ᱛᱟᱱᱟᱜ ᱞᱮᱠᱟ ᱪᱷᱤᱢ ᱪᱷᱟᱹᱛᱩᱨ ᱩᱛᱟᱹᱨ ᱮᱱᱟ᱾ ᱯᱚᱵᱤᱛᱨᱚ ᱫᱚᱭ ᱢᱮᱢᱮᱱ ᱠᱟᱱᱟ, "ᱟᱢ ᱫᱚᱢ ST ᱠᱟᱱ ᱠᱷᱟᱹᱛᱤᱨ ᱛᱤᱧ ᱵᱟᱯᱞᱟ ᱞᱮᱫ ᱢᱮᱭᱟ᱾ ᱟᱥᱟ ᱞᱤᱫᱟᱹᱧ ᱪᱟᱹᱠᱨᱤᱢ ᱧᱟᱢᱟ, ᱢᱮᱱᱠᱷᱟᱱ ᱟᱢ ᱢᱟ ᱪᱟᱹᱠᱨᱤ ᱦᱚᱸ ᱵᱟᱢ ᱧᱟᱢ ᱞᱮᱫᱟ᱾ ᱚᱱᱟᱛᱤᱧ ᱜᱚᱴᱟ ᱟᱠᱟᱫᱟ ᱟᱢ ᱟᱹᱠᱷᱨᱤᱧ ᱠᱟᱛᱮ ᱡᱟᱦᱟᱸ ᱛᱤᱱᱟᱹᱜ ᱜᱮ ᱴᱟᱠᱟᱧ ᱨᱳᱡᱽᱜᱟᱨᱟ᱾" ᱱᱮᱦᱚᱨ ᱟᱲᱟᱝ ᱛᱮ ᱥᱳᱢᱵᱟᱨᱮᱭ ᱢᱮᱱ ᱞᱮᱫᱟ, "ᱱᱚᱝᱠᱟ ᱫᱚ ᱟᱞᱚᱢ ᱠᱟᱹᱢᱤᱭᱟ ᱜᱳ᱾" ᱢᱮᱱᱠᱷᱟᱱ ᱯᱚᱵᱤᱛᱨᱚ ᱫᱚ ᱚᱱᱟ ᱫᱟᱭᱟ ᱢᱟᱭᱟ ᱠᱟᱛᱷᱟ ᱠᱚᱫᱚ ᱵᱟᱝ ᱟᱸᱡᱚᱢ ᱠᱟᱛᱮ ᱟᱹᱠᱷᱨᱤᱧ ᱦᱚᱴᱚ ᱠᱟᱫᱮ ᱜᱮᱭᱟ ᱦᱟᱱᱮ ᱢᱟᱨᱟᱝ ᱱᱟᱜᱟᱨ ᱵᱳᱢᱵᱟᱭ ᱨᱮ᱾ ᱟᱹᱰᱤ ᱠᱚᱥᱴᱚ ᱠᱟᱛᱮ ᱫᱟᱹᱲ ᱯᱩᱪᱩᱡ ᱠᱟᱛᱮ ᱥᱮᱴᱮᱨ ᱟᱠᱟᱱᱟᱭ ᱛᱮᱦᱮᱧ ᱟᱠᱚ ᱪᱟᱸᱜᱟ ᱰᱟᱦᱟᱨ ᱛᱮ᱾ ᱚᱠᱟᱭ ᱥᱮᱱᱚᱜᱼᱟ ᱩᱭᱦᱟᱹᱨ ᱩᱭᱦᱟᱹᱨ ᱛᱮ ᱡᱟᱹᱯᱤᱫ ᱠᱮᱫᱟ᱾ ᱠᱩᱠᱢᱩ ᱛᱮ ᱟᱡ ᱟᱭᱳᱭ ᱢᱮᱛᱟᱭ ᱠᱟᱱᱟ, "ᱵᱤᱴᱤ, ᱟᱢ ᱩᱭᱦᱟᱹᱨ ᱛᱮ ᱟᱭᱳ ᱵᱟᱵᱟ ᱞᱤᱧ ᱞᱟᱸᱜᱟ ᱪᱟᱵᱟᱭᱮᱱᱟ᱾ ᱜᱩᱡᱩᱜ ᱢᱟᱲᱟᱝ ᱢᱤᱫ ᱫᱷᱟᱣ ᱟᱢ ᱥᱟᱶ ᱧᱮᱯᱮᱞ ᱥᱟᱱᱟᱭᱮᱫ ᱞᱤᱧᱟ ᱵᱤᱴᱤ᱾ ᱡᱟᱦᱟᱸ ᱨᱮᱜᱮᱢ ᱛᱟᱦᱮᱱᱟ, ᱚᱵᱷᱟᱜᱤᱭᱟᱹ ᱟᱢ ᱟᱭᱳ ᱵᱟᱵᱟ ᱛᱟᱹᱠᱤᱱ ᱥᱟᱶ ᱫᱚ ᱧᱮᱯᱮᱞ ᱛᱚᱨᱟᱜ ᱢᱮ ᱵᱟᱲᱮ᱾" ᱠᱩᱠᱢᱩ ᱦᱚᱲᱮ ᱮᱵᱷᱮᱱ ᱩᱛᱟᱹᱨᱮᱱᱟ᱾ ᱥᱚᱡᱷᱮ ᱠᱮᱫᱟᱭ ᱚᱲᱟᱜ ᱛᱮ᱾ ᱚᱲᱟᱜ ᱥᱮᱴᱮᱨ ᱠᱟᱛᱮ ᱧᱮᱞᱟ, ᱚᱲᱟᱜ ᱫᱚ ᱨᱟᱹᱯᱩᱫ ᱪᱟᱵᱟ ᱟᱠᱟᱱᱟ᱾ ᱛᱟᱲᱟᱢ ᱠᱮᱫᱟᱭ ᱪᱟᱸᱜᱟ ᱰᱟᱦᱟᱨ ᱥᱮᱫ ᱜᱮ᱾ ᱥᱟᱸᱜᱮ ᱦᱚᱲ ᱛᱟᱞᱟᱨᱮᱭ ᱟᱫ ᱩᱛᱟᱹᱨᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱪᱟᱸᱜᱟ ᱰᱟᱦᱟᱨ ᱠᱷᱚᱱ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ, ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱨᱛᱟᱝ ᱥᱚᱨᱮᱱ ᱜᱚᱢᱠᱮᱭᱟᱜ ᱚᱞ ᱥᱨᱩᱛᱤ ᱠᱟᱹᱦᱱᱤ ᱠᱩᱠᱢᱩ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱨᱩᱛᱤ ᱠᱟᱹᱦᱱᱤ ᱠᱩᱠᱢᱩ᱾ ᱥᱚᱨᱚᱞᱟ ᱫᱚ ᱛᱮᱦᱮᱧ ᱦᱚᱸ ᱥᱮᱛᱟᱜ ᱠᱷᱚᱱ ᱠᱩᱥᱩᱰ ᱠᱩᱥᱩᱰ ᱮ ᱨᱟᱨᱟᱜ ᱠᱟᱱ ᱜᱮᱭᱟ᱾ ᱜᱟᱛᱮ ᱠᱩᱲᱤ ᱠᱚ ᱵᱩᱡᱷᱟᱹᱣᱟᱭ ᱠᱟᱱᱟ, ᱢᱟᱨᱟᱝ ᱜᱚ, ᱦᱚᱯᱚᱱ ᱜᱚ ᱛᱟᱠᱚ ᱦᱚᱸᱠᱚ ᱵᱩᱡᱷᱟᱹᱣᱟᱭ ᱠᱟᱱᱟ᱾ ᱮᱱᱛᱮ ᱨᱮᱦᱚᱸ ᱥᱚᱨᱚᱞᱟᱣᱟᱜ ᱨᱟᱜ ᱫᱚ ᱵᱟᱝ ᱛᱷᱤᱨ ᱞᱮᱱᱟ᱾ ᱥᱚᱨᱚᱞᱟᱣᱟᱜ ᱫᱚ ᱚᱱᱟ ᱢᱤᱫ ᱠᱟᱛᱷᱟ, "ᱤᱧ ᱫᱚ ᱵᱟᱹᱧ ᱠᱩᱥᱤᱭᱟᱠᱟᱱᱟ, ᱚᱸᱰᱮ ᱫᱚ ᱵᱟᱹᱧ ᱵᱟᱯᱞᱟᱜᱼᱟ᱾" ᱛᱮᱦᱮᱧ ᱫᱚ ᱥᱚᱥᱚᱴᱚᱞᱟ ᱠᱚᱝᱠᱟ ᱠᱤᱥᱠᱩ ᱨᱮᱱ ᱰᱷᱮᱱᱟᱭᱤᱡ ᱦᱚᱯᱚᱱ ᱮᱨᱟ ᱥᱚᱨᱚᱞᱟᱜ ᱥᱟᱹᱜᱩᱱ ᱵᱟᱯᱞᱟ᱾ ᱡᱟᱶᱟᱭ ᱠᱚᱲᱟᱭ ᱦᱮᱸᱫᱮ ᱜᱮᱭᱟ, ᱩᱥᱩᱞ ᱦᱚᱸ ᱵᱟᱭ ᱩᱥᱩᱞᱟ, ᱛᱚᱵᱮ ᱡᱟᱶᱟᱭ ᱵᱮᱴᱟ ᱫᱚᱭ ᱞᱟᱹᱴᱩ ᱚᱯᱷᱤᱥᱟᱨ ᱠᱟᱱᱟ ᱟᱨ ᱩᱢᱮᱨ ᱛᱮ ᱱᱟᱥᱮᱱᱟᱜ ᱮ ᱞᱟᱦᱟ ᱜᱮᱭᱟ᱾ ᱚᱱᱟᱛᱮ ᱮᱥᱮᱞ ᱩᱥᱩᱞ ᱥᱚᱨᱚᱞᱟ ᱫᱚ ᱩᱱᱤᱨᱮ ᱵᱟᱯᱞᱟ ᱵᱟᱭ ᱨᱮᱵᱮᱱᱚᱜ ᱠᱟᱱᱟ᱾ ᱵᱟᱯᱞᱟ ᱫᱚ ᱢᱤᱫ ᱞᱮᱠᱟ ᱟᱹᱰᱤ ᱫᱷᱩᱢ ᱟᱛᱮ ᱜᱮ ᱦᱩᱭ ᱯᱟᱨᱚᱢᱮᱱᱟ᱾ ᱨᱟᱡᱚᱱ ᱵᱟᱡᱚᱱ, ᱮᱱᱮᱡ ᱥᱮᱨᱮᱧ ᱟᱨ ᱨᱟᱹᱥᱠᱟᱹ ᱛᱟᱞᱟᱛᱮ᱾ ᱢᱮᱱᱠᱷᱟᱱ ᱡᱟᱶᱟᱭ ᱚᱲᱟᱜ ᱥᱮᱴᱮᱨ ᱠᱟᱛᱮ ᱦᱚᱸ ᱥᱚᱨᱚᱞᱟᱣᱟᱜ ᱨᱟᱜ ᱦᱚᱢᱚᱨ ᱫᱚ ᱵᱟᱝ ᱪᱟᱵᱟ ᱞᱮᱱᱟ᱾ ᱵᱟᱯᱞᱟ 6 ᱪᱟᱸᱫᱚ ᱛᱟᱭᱱᱚᱢ ᱦᱚᱸ ᱥᱚᱨᱚᱞᱟ ᱟᱨ ᱥᱟᱹᱜᱩᱱ ᱛᱟᱹᱠᱤᱱᱟᱜ ᱥᱟᱹᱜᱟᱹᱭ ᱫᱚ ᱡᱩᱨᱤᱯᱟᱹᱨᱤ ᱞᱮᱠᱟ ᱵᱟᱝ ᱛᱮᱭᱟᱨ ᱞᱮᱱᱟ᱾ ᱢᱤᱫ ᱟᱴᱮᱫ ᱨᱮ ᱧᱤᱫᱟᱹ ᱜᱤᱛᱤᱡ ᱠᱟᱛᱮ ᱦᱚᱸ ᱵᱟᱨ ᱦᱚᱲ ᱵᱟᱨ ᱥᱮᱫ ᱠᱤᱱ ᱥᱟᱢᱟᱝ ᱠᱟᱜᱼᱟ᱾ ᱢᱤᱫ ᱵᱟᱨ ᱧᱤᱫᱟᱹ ᱥᱟᱹᱜᱩᱱ ᱫᱚ ᱫᱩᱞᱟᱹᱲ ᱟᱲᱟᱝ ᱛᱮ ᱨᱚᱲ ᱠᱟᱛᱮ ᱥᱚᱨᱚᱞᱟ ᱡᱟᱜ ᱡᱚᱴᱮᱫ ᱮ ᱨᱤᱠᱟᱹ ᱞᱮᱫᱟ᱾ ᱢᱮᱱᱠᱷᱟᱱ ᱥᱚᱨᱚᱞᱟ ᱫᱚ ᱩᱱ ᱚᱠᱛᱚ ᱜᱮ ᱥᱟᱹᱜᱩᱱᱟᱜ ᱩᱨᱜᱩᱢ ᱛᱤ ᱟᱭᱟᱜ ᱫᱟᱹᱵᱤ ᱠᱷᱚᱱᱮ ᱤᱨᱪᱤ ᱚᱪᱚᱜ ᱞᱮᱫᱟ᱾ ᱱᱚᱝᱠᱟ ᱜᱮ ᱢᱤᱫ ᱫᱤᱱ ᱛᱟᱞᱟ ᱧᱤᱫᱟᱹ ᱠᱚᱴᱷᱟ ᱚᱲᱟᱜ ᱨᱮ ᱵᱟᱨ ᱦᱚᱲ ᱵᱟᱨ ᱥᱮᱫ ᱥᱟᱢᱟᱝ ᱠᱟᱛᱮᱫ ᱠᱤᱱ ᱜᱤᱛᱤᱡ ᱟᱠᱟᱱᱟ᱾ ᱥᱚᱨᱚᱞᱟ ᱦᱚᱵᱚᱨ ᱨᱮ ᱪᱷᱩᱨᱤ, ᱥᱟᱹᱜᱩᱱ ᱮᱱᱮᱜᱮᱭ ᱡᱟᱹᱯᱤᱫ ᱟᱠᱟᱫᱟ᱾ ᱪᱮᱫ ᱠᱚᱪᱚ ᱟᱹᱲᱤᱥ ᱜᱮᱭ ᱵᱷᱟᱵᱽᱱᱟᱜ ᱠᱟᱱᱟ ᱥᱚᱨᱚᱞᱟ᱾ ᱥᱚᱨᱚᱞᱟ ᱟᱪᱠᱟ ᱜᱮᱭ ᱦᱩᱫᱤᱥ ᱠᱮᱫᱟ, ᱟᱡ ᱡᱟᱦᱟᱸ ᱞᱮᱠᱟᱱ ᱮᱥᱮᱞ ᱩᱥᱩᱞ ᱪᱷᱟᱹᱭᱞᱟᱹ ᱠᱚᱲᱟ ᱠᱚᱣᱟᱜ ᱠᱟᱛᱷᱟᱭ ᱠᱩᱠᱢᱩ ᱞᱮᱫᱟ, ᱩᱱᱠᱩ ᱠᱷᱚᱱ ᱦᱚᱸ ᱥᱟᱹᱜᱩᱱᱟᱜ ᱫᱚ ᱟᱭᱢᱟ ᱟᱭᱢᱟ ᱜᱩᱱ ᱢᱮᱱᱟᱜ ᱛᱟᱭᱟ᱾ ᱨᱚᱲ ᱞᱟᱸᱫᱟ ᱦᱚᱸ ᱛᱤᱱᱟᱹᱜ ᱢᱚᱡᱽ, ᱛᱤᱱᱟᱹᱜ ᱠᱷᱟᱨᱥᱟᱞᱟᱜ᱾ ᱛᱤᱨᱭᱳ ᱵᱟᱱᱟᱢ ᱟᱛᱮ ᱦᱚᱸᱭ ᱥᱮᱨᱮᱧᱟ ᱪᱷᱩᱴᱤ ᱦᱤᱞᱳᱜ᱾ ᱟᱛᱳ ᱨᱮᱱ ᱦᱚᱲ ᱦᱚᱸ ᱟᱹᱰᱤ ᱜᱮᱠᱚ ᱢᱟᱱᱚᱛᱮᱭᱟ᱾ ᱥᱚᱨᱚᱞᱟᱜ ᱢᱚᱱᱮ ᱚᱱᱛᱚᱨ ᱨᱮ ᱟᱪᱠᱟ ᱜᱮ ᱵᱤᱡᱽᱞᱤ ᱡᱷᱟᱞᱠᱟᱣ ᱮᱱᱟ᱾ ᱟᱭᱟᱜ ᱚᱱᱛᱚᱨ ᱨᱮ ᱢᱤᱫ ᱱᱟᱣᱟ ᱟᱸᱜᱚᱪ ᱮ ᱩᱭᱩᱝ ᱠᱮᱫᱟ᱾ ᱵᱟᱹᱭ ᱵᱟᱹᱭ ᱛᱮ ᱥᱚᱨᱚᱞᱟ ᱫᱚ ᱥᱟᱹᱜᱩᱱ ᱥᱮᱫ ᱮ ᱟᱹᱪᱩᱨᱮᱱᱟ᱾ ᱥᱟᱹᱜᱩᱱᱟᱜ ᱠᱚᱲᱟᱢ ᱨᱮ ᱞᱟᱹᱵᱤᱫ ᱛᱤ ᱫᱚᱦᱚ ᱠᱟᱛᱮᱭ ᱦᱚᱦᱚ ᱟᱫᱮᱭᱟ᱾ ᱟᱪᱠᱟ ᱜᱮ ᱰᱷᱮᱠᱟ ᱠᱟᱛᱮ ᱥᱟᱹᱜᱩᱱ ᱮ ᱮᱵᱷᱮᱱ ᱮᱱᱟ᱾ ᱦᱟᱦᱟᱲᱟ ᱩᱛᱟᱹᱨ ᱮᱱᱟᱭ᱾ ᱟᱡ ᱠᱩᱞᱤ ᱞᱟᱦᱟ ᱨᱮᱜᱮ ᱥᱚᱨᱚᱞᱟᱭ ᱢᱮᱱ ᱠᱮᱫᱟ, "ᱮ ᱜᱳ, ᱟᱢᱟᱜ ᱛᱤᱨᱭᱳ ᱨᱟᱦᱟ ᱟᱸᱡᱚᱢ ᱥᱟᱱᱟᱧ ᱠᱟᱱᱟ, ᱢᱟᱥᱮ ᱢᱤᱫ ᱫᱷᱟᱣ ᱚᱨᱚᱝ ᱢᱮ᱾" ᱥᱟᱹᱜᱩᱱ ᱪᱮᱫ ᱮ ᱢᱮᱱᱟ ᱵᱟᱭ ᱵᱩᱡᱽ ᱛᱤᱭᱳᱜ ᱫᱟᱲᱮᱭᱟᱫᱟ᱾ ᱥᱚᱨᱚᱞᱟ ᱛᱮᱦᱮᱧ ᱟᱨᱦᱚᱸ ᱪᱮᱨᱦᱟᱭ ᱧᱮᱞᱚᱜ ᱠᱟᱱᱟ᱾ ᱵᱟᱨ ᱢᱮᱫ ᱨᱮ ᱨᱟᱹᱥᱠᱟᱹ ᱡᱷᱟᱞᱠᱟᱜ ᱠᱟᱱᱟ᱾ ᱥᱚᱨᱚᱞᱟ ᱫᱚ ᱵᱟᱹᱭ ᱵᱟᱹᱭ ᱛᱮ ᱥᱟᱹᱜᱩᱱᱟᱜ ᱚᱥᱟᱨ ᱠᱚᱲᱟᱢ ᱨᱮ ᱜᱩᱝᱜᱩᱴ ᱡᱤᱞᱟᱹᱫ ᱮᱱᱟ᱾ ᱢᱮᱫ ᱫᱟᱜ ᱛᱮ ᱥᱟᱹᱜᱩᱱᱟᱜ ᱠᱚᱲᱟᱢ ᱞᱚᱦᱚᱫ ᱮᱱᱟ᱾ ᱥᱟᱹᱜᱩᱱ ᱵᱟᱱᱟᱨ ᱛᱤ ᱛᱮ ᱵᱤᱧ ᱞᱮᱠᱟ ᱥᱚᱨᱚᱞᱟᱭ ᱯᱟᱴᱷᱮ ᱩᱨᱤᱡ ᱠᱮᱫᱮᱭᱟ ᱠᱚᱲᱟᱢ ᱛᱟᱞᱟᱨᱮ᱾ ᱥᱟᱺᱜᱤᱧ ᱫᱟᱨᱮ ᱡᱷᱩᱲ ᱨᱮ ᱡᱩᱨᱤ ᱠᱳᱦᱮᱞ ᱪᱮᱬᱮ ᱨᱟᱜ ᱟᱸᱡᱚᱢᱮᱱᱟ᱾ ᱵᱟᱨᱭᱟ ᱡᱤᱣᱤ ᱥᱟᱶ ᱥᱟᱶᱛᱮ ᱜᱚᱴᱟ ᱫᱷᱟᱹᱨᱛᱤ ᱟᱸᱫᱩᱲ ᱩᱛᱟᱹᱨᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱵᱟᱨᱛᱟᱝ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱠᱩᱠᱢᱩ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱷᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱚᱵᱤᱞᱳᱪᱚᱱ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱢᱩᱪᱟᱹᱫ ᱠᱩᱲᱟᱹᱭ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱢᱩᱪᱟᱹᱫ ᱠᱩᱲᱟᱹᱭ᱾ ᱵᱤᱨ ᱠᱚᱪᱟ ᱟᱛᱳ, ᱧᱩᱛᱩᱢ ᱫᱚ ᱵᱚᱱ ᱯᱩᱠᱷᱩᱨᱤᱭᱟᱹ᱾ ᱥᱤᱧ ᱵᱮᱲᱟ ᱫᱚ ᱡᱟᱦᱟᱸ ᱞᱮᱠᱟ ᱜᱮ, ᱢᱮᱱᱠᱷᱟᱱ ᱵᱮᱲᱟᱭ ᱰᱩᱵᱩᱡ ᱞᱮᱱᱠᱷᱟᱱ ᱜᱮ ᱧᱩᱛ ᱠᱟᱲᱟᱝ ᱠᱟᱲᱟᱝ, ᱟᱛᱳ ᱵᱤᱨ ᱡᱷᱚᱛᱚ ᱢᱮᱥᱟ ᱪᱟᱵᱟᱜᱼᱟ᱾ ᱦᱩ ᱦᱩ ᱛᱚᱭᱚ ᱨᱟᱜ ᱟᱸᱡᱚᱢ ᱟᱸᱡᱚᱢ ᱛᱮᱜᱮ ᱫᱚᱥᱟᱨ ᱦᱤᱞᱳᱜ ᱟᱨᱦᱚᱸ ᱵᱮᱲᱟᱭ ᱨᱟᱠᱟᱵᱼᱟ᱾ ᱱᱚᱣᱟ ᱵᱚᱱᱯᱩᱠᱷᱩᱨᱤᱭᱟᱹ ᱟᱛᱳ ᱨᱮᱱᱟᱜ ᱢᱤᱫᱴᱟᱝ ᱚᱲᱟᱜ ᱜᱮ ᱮᱴᱟᱜ ᱟᱛᱳ ᱚᱲᱟᱜ ᱠᱷᱚᱱ ᱫᱚ ᱵᱷᱤᱱᱟᱹ ᱜᱮᱭᱟ᱾ ᱵᱟᱝ, ᱦᱟᱥᱟ ᱡᱟᱭᱜᱟ ᱚᱲᱟᱜ ᱫᱩᱣᱟᱹᱨ ᱛᱮᱫᱚ ᱥᱟᱱᱟᱢ ᱟᱛᱳ ᱦᱚᱲ ᱜᱮᱠᱚ ᱢᱤᱫ ᱜᱮᱭᱟ, ᱢᱮᱱᱠᱷᱟᱱ ᱥᱤᱠᱷᱱᱟᱹᱛ ᱟᱨ ᱫᱤᱥ ᱦᱩᱫᱤᱥ ᱫᱤᱞ ᱫᱟᱲᱮ ᱛᱮᱫᱚ ᱥᱩᱠᱞᱟᱞ ᱦᱟᱸᱥᱫᱟ ᱛᱟᱹᱠᱤᱱᱟᱜ ᱚᱲᱟᱜ ᱫᱚ ᱠᱟᱹᱴᱤᱡ ᱡᱩᱫᱟᱹ ᱜᱮᱭᱟ᱾ ᱪᱮᱫᱟᱜ ᱥᱮ ᱱᱚᱣᱟ ᱚᱲᱟᱜ ᱨᱮᱱ ᱵᱟᱨᱭᱟ ᱜᱤᱫᱽᱨᱟᱹ ᱯᱷᱩᱞᱢᱩᱱᱤ ᱟᱨ ᱮᱵᱷᱮᱱ ᱥᱠᱩᱞ ᱠᱤᱱ ᱪᱟᱞᱟᱜᱼᱟ᱾ ᱱᱚᱣᱟ ᱟᱛᱳ ᱨᱮᱱ ᱮᱴᱟᱜ ᱜᱤᱫᱽᱨᱟᱹ ᱠᱚᱫᱚ ᱥᱠᱩᱞ ᱵᱟᱠᱚ ᱪᱟᱞᱟᱜᱼᱟ᱾ ᱥᱠᱩᱞ ᱢᱟ ᱟᱹᱰᱤ ᱥᱟᱺᱜᱤᱧᱟ, ᱮᱱᱛᱮ ᱨᱮᱦᱚᱸ ᱥᱩᱠᱞᱟᱞᱟᱜ ᱠᱩᱨᱩᱢᱩᱴᱩ ᱛᱮ 10 ᱠᱤᱞᱳᱢᱤᱴᱟᱨ ᱥᱟᱺᱜᱤᱧ ᱥᱠᱩᱞ ᱠᱤᱱ ᱪᱟᱞᱟᱜᱼᱟ᱾ ᱟᱛᱳ ᱦᱚᱲ ᱛᱤᱱᱟᱹᱜ ᱠᱚ ᱢᱮᱛᱟᱭᱟ, ᱪᱮᱫ ᱦᱩᱭᱩᱜᱼᱟ ᱵᱟᱱᱟᱨ ᱜᱤᱫᱟᱹᱨ ᱚᱞᱚᱜ ᱯᱟᱲᱦᱟᱣ ᱥᱮᱬᱟ ᱦᱚᱪᱚ ᱠᱟᱛᱮ? ᱯᱚᱨᱮᱛᱮ ᱦᱟᱥᱟ ᱢᱟᱜ ᱠᱟᱹᱢᱤ ᱜᱮᱛᱚ ᱠᱚᱨᱟᱣ ᱦᱩᱭᱩᱜ ᱛᱟᱹᱠᱤᱱᱟ᱾ ᱥᱩᱠᱞᱟᱞ ᱟᱛᱳ ᱦᱚᱲ ᱪᱮᱫ ᱦᱚᱸ ᱵᱟᱭ ᱢᱮᱛᱟ ᱠᱚᱣᱟ᱾ ᱚᱲᱟᱜ ᱦᱮᱡ ᱠᱟᱛᱮ ᱵᱟᱱᱟᱨ ᱜᱤᱫᱽᱨᱟᱹᱭ ᱢᱮᱛᱟ ᱠᱤᱱᱟ, ᱟᱛᱳ ᱦᱚᱲ ᱡᱟᱦᱟᱸᱭ ᱠᱚ ᱞᱟᱹᱭ ᱠᱮᱫ, ᱟᱹᱵᱤᱱ ᱫᱚ ᱵᱷᱟᱹᱜᱤ ᱞᱮᱠᱟ ᱯᱟᱲᱦᱟᱜ ᱵᱤᱱ, ᱮᱱᱠᱷᱟᱱ ᱚᱞᱚᱜ ᱠᱟᱹᱢᱤ ᱵᱤᱱ ᱧᱟᱢᱟ᱾ ᱪᱟᱹᱠᱨᱤ ᱧᱟᱢ ᱠᱟᱛᱮ ᱩᱢᱩᱞ ᱨᱮ ᱫᱩᱲᱩᱵ ᱠᱟᱛᱮ ᱵᱤᱱ ᱠᱟᱹᱢᱤᱭᱟ, ᱮᱱᱠᱷᱟᱱ ᱥᱤᱛᱩᱝ ᱨᱟᱵᱟᱝ ᱤᱧ ᱞᱮᱠᱟ ᱦᱟᱥᱟ ᱢᱟᱜ ᱠᱟᱹᱢᱤ ᱵᱟᱝ ᱠᱚᱨᱟᱣ ᱦᱩᱭᱩᱜ ᱛᱟᱹᱵᱤᱱᱟ᱾ ᱤᱧ ᱢᱟ ᱚᱞᱚᱜ ᱥᱮᱬᱟ ᱫᱟᱣ ᱵᱟᱹᱧ ᱧᱟᱢ ᱞᱮᱫᱟ᱾ ᱟᱹᱵᱤᱱ ᱪᱮᱥᱴᱟᱭ ᱵᱤᱱ ᱚᱞᱚᱜ ᱯᱟᱲᱦᱟᱣ ᱥᱮᱬᱟ ᱠᱟᱛᱮ ᱥᱚᱢᱟᱡᱽ ᱛᱟᱞᱟᱨᱮ ᱪᱮᱛᱟᱱ ᱴᱷᱟᱶ ᱵᱤᱱ ᱦᱟᱢᱮᱴᱟ᱾ ᱛᱮᱦᱮᱧ 10 ᱥᱮᱨᱢᱟ ᱞᱟᱦᱟ ᱨᱮᱱᱟᱜ ᱠᱟᱛᱷᱟ ᱩᱭᱦᱟᱹᱨ ᱠᱟᱛᱮ ᱥᱩᱠᱞᱟᱞᱟᱜ ᱠᱚᱲᱟᱢ ᱠᱚ ᱢᱮᱫ ᱫᱟᱜ ᱛᱮ ᱞᱚᱦᱚᱫ ᱮᱱ ᱛᱟᱭᱟ᱾ ᱱᱚᱣᱟ ᱫᱚ ᱨᱟᱹᱥᱠᱟᱹ ᱢᱮᱫ ᱫᱟᱜ ᱠᱟᱱᱟ᱾ ᱟᱭᱟᱜ ᱠᱩᱠᱢᱩ ᱥᱟᱹᱨᱤ ᱟᱠᱟᱱ ᱛᱟᱭᱟ᱾ ᱯᱷᱩᱞᱢᱩᱱᱤ ᱟᱨ ᱮᱵᱷᱮᱱ ᱵᱟᱱᱟᱨ ᱜᱤᱫᱽᱨᱟᱹ ᱜᱮ ᱪᱟᱹᱠᱨᱤ ᱠᱤᱱ ᱧᱟᱢ ᱟᱠᱟᱫᱟ᱾ ᱥᱩᱠᱞᱟᱞ ᱴᱷᱮᱱ ᱛᱮᱦᱮᱧ ᱫᱚ ᱟᱹᱰᱤ ᱜᱚᱨᱚᱵᱽ ᱨᱮᱱᱟᱜ ᱫᱤᱱ᱾ ᱟᱨ ᱵᱚᱱᱯᱩᱠᱷᱩᱨᱤᱭᱟᱹ ᱟᱛᱳ ᱦᱚᱲ ᱠᱚᱦᱚᱸ ᱠᱚ ᱵᱩᱡᱷᱟᱹᱣ ᱠᱮᱫᱟ ᱡᱮ ᱚᱞᱚᱜ ᱯᱟᱲᱦᱟᱣ ᱨᱮᱱᱟᱜ ᱢᱩᱪᱟᱹᱫ ᱠᱩᱲᱟᱹᱭ ᱫᱚ ᱛᱤᱱᱟᱹᱜ ᱵᱩᱜᱤᱭᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱨᱚᱵᱤᱞᱳᱪᱚᱱ ᱥᱚᱨᱮᱱ ᱜᱚᱢᱠᱮᱭᱟᱜ ᱚᱞ ᱥᱨᱩᱛᱤ ᱠᱟᱹᱦᱱᱤ ᱢᱩᱪᱟᱹᱫ ᱠᱩᱲᱟᱹᱭ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱟᱱᱚᱱᱫᱚ ᱢᱳᱦᱚᱱ ᱦᱮᱢᱵᱨᱚᱢ ᱜᱚᱢᱠᱮᱭᱟᱜ ᱚᱞ ᱥᱨᱩᱛᱤ ᱠᱟᱹᱦᱱᱤ ᱯᱤᱨᱩᱣᱟᱜ ᱜᱷᱟᱴ ᱨᱟᱠᱟᱵ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱯᱤᱨᱩᱣᱟᱜ ᱜᱷᱟᱴ ᱨᱟᱠᱟᱵ᱾ ᱵᱷᱟᱸᱰᱟᱱ ᱨᱮᱭᱟᱜ ᱵᱟᱨ ᱢᱟᱦᱟ ᱞᱟᱦᱟ ᱵᱟᱥ ᱠᱷᱚᱱ ᱯᱷᱮᱰᱚᱜ ᱚᱠᱛᱚ ᱯᱤᱨᱩ ᱫᱚᱭ ᱟᱸᱡᱚᱢ ᱞᱮᱫᱟ ᱡᱮ ᱟᱡ ᱟᱭᱳ ᱫᱚ ᱵᱟᱹᱱᱩᱜ ᱮᱭᱟ᱾ ᱟᱸᱡᱚᱢ ᱠᱟᱛᱮ ᱢᱤᱫ ᱰᱚᱸᱰᱮᱠ ᱧᱩᱛ ᱜᱮᱭ ᱟᱴᱠᱟᱨ ᱞᱮᱫᱟ᱾ ᱢᱚᱱᱮᱛᱮᱭ ᱢᱮᱱ ᱞᱮᱫᱟ, "ᱤᱧᱤᱡ ᱟᱭᱳ ᱫᱚ ᱜᱩᱡᱩᱜ ᱦᱚᱲ ᱫᱚᱭ ᱵᱟᱭ ᱛᱟᱦᱮᱸ ᱞᱮᱱᱟ, ᱪᱮᱫᱟᱜ ᱥᱮ ᱜᱩᱜᱩ ᱟᱭᱳ ᱫᱟᱲᱮ ᱜᱮ ᱢᱮᱱᱟᱭᱟ᱾" ᱟᱭᱳᱣᱟᱜ ᱱᱟᱥᱮ ᱨᱩᱣᱟᱹ ᱠᱟᱛᱷᱟ ᱫᱚ ᱯᱤᱨᱩᱭ ᱟᱸᱡᱚᱢ ᱞᱮᱫᱟ ᱟᱨ ᱟᱡ ᱢᱟᱨᱟᱝ ᱫᱟᱫᱟ ᱜᱮ ᱡᱟᱭ ᱨᱟᱱ ᱦᱚᱪᱚ ᱞᱮᱫᱮᱭᱟ᱾ ᱢᱮᱱᱠᱷᱟᱱ ᱱᱚᱝᱠᱟ ᱦᱩᱭᱩᱜ ᱫᱚ ᱵᱟᱭ ᱵᱷᱟᱵᱽᱱᱟ ᱞᱮᱱᱟ᱾ 10 ᱢᱟᱦᱟ ᱨᱮ ᱵᱷᱟᱸᱰᱟᱱ ᱦᱤᱞᱳᱜ ᱯᱤᱨᱩ ᱫᱚ ᱚᱲᱟᱜ ᱛᱮᱭ ᱥᱮᱱ ᱞᱮᱱᱟ, ᱢᱮᱱᱠᱷᱟᱱ ᱵᱟᱝ ᱠᱚ ᱵᱚᱞᱚ ᱦᱚᱪᱚ ᱟᱫᱮᱭᱟ᱾ ᱚᱱᱟᱛᱮ ᱮᱠᱟᱞ ᱵᱷᱟᱹᱜᱤ ᱵᱟᱭ ᱟᱹᱭᱠᱟᱹᱣ ᱞᱮᱫᱟ᱾ ᱜᱷᱟᱴ ᱵᱟᱭ ᱨᱟᱠᱟᱵ ᱟᱠᱟᱱᱟ, ᱩᱵ ᱵᱟᱭ ᱟᱬᱜᱚ ᱟᱠᱟᱫᱟ᱾ ᱵᱷᱟᱸᱰᱟᱱ ᱨᱮᱭᱟᱜ 12 ᱢᱟᱦᱟ ᱛᱟᱭᱱᱚᱢ ᱛᱮᱦᱮᱧ ᱟᱛᱳ ᱥᱠᱩᱞ ᱨᱮᱭᱟᱜ ᱠᱳᱣᱟᱨᱮᱱᱴᱟᱭᱤᱱ ᱠᱷᱚᱱ ᱚᱲᱟᱜ ᱛᱮᱭ ᱦᱮᱡ ᱮᱱᱟ᱾ ᱢᱚᱦᱟᱨᱟᱥᱴᱨᱚ ᱠᱷᱚᱱ ᱠᱟᱹᱢᱤ ᱨᱩᱣᱟᱹᱲ ᱟᱠᱟᱱ ᱯᱤᱨᱩ ᱟᱨ ᱥᱟᱨᱮᱡ ᱜᱷᱟᱴ ᱨᱟᱠᱟᱵ ᱠᱟᱹᱢᱤ ᱠᱚ ᱯᱟᱨᱚᱢ ᱠᱟᱫ ᱛᱟᱭᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱟᱱᱚᱱᱫᱚ ᱢᱳᱦᱚᱱ ᱦᱮᱢᱵᱨᱚᱢ ᱜᱚᱢᱠᱮᱭᱟᱜ ᱚᱞ ᱯᱤᱨᱩᱣᱟᱜ ᱜᱷᱟᱴ ᱨᱟᱠᱟᱵ᱾ ᱟᱲᱟᱝ ᱨᱮ ᱤᱧ ᱜᱮ ᱮᱯᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱷᱟᱭ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱰᱮᱠᱳᱨᱮᱴᱟᱨ ᱥᱚᱨᱮᱱ ᱠᱟᱹᱢᱤᱭᱟᱹ ᱥᱤᱢᱚᱞ᱾ ᱟᱲᱟᱝ ᱨᱮ ᱤᱧ ᱜᱮ ᱮᱯᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱰᱮᱠᱳᱨᱮᱴᱟᱨ ᱥᱚᱨᱮᱱ ᱠᱟᱹᱢᱤᱭᱟᱹ ᱥᱤᱢᱚᱞ᱾ ᱥᱤᱢᱚᱞ ᱫᱚ ᱟᱭᱳ ᱵᱟᱵᱟ ᱨᱮᱱ ᱢᱤᱫᱴᱟᱝ ᱜᱮ ᱦᱚᱯᱚᱱ᱾ ᱠᱩᱠᱢᱩ ᱛᱟᱦᱮᱸ ᱠᱟᱱ ᱛᱟᱭᱟ ᱢᱤᱫᱴᱟᱝ ᱢᱟᱨᱟᱝ ᱠᱨᱤᱠᱮᱴ ᱠᱷᱮᱞᱳᱰᱤᱭᱟᱹᱭ ᱵᱮᱱᱟᱜᱼᱟ᱾ ᱢᱮᱱᱠᱷᱟᱱ ᱵᱟᱝ, ᱥᱤᱢᱚᱞ ᱫᱚ ᱢᱚᱞᱚᱝ ᱞᱤᱠᱷᱚᱱ ᱛᱮᱜᱮ ᱯᱟᱞᱮᱱᱮ ᱠᱟᱹᱢᱤ ᱠᱟᱱᱟ ᱢᱤᱫᱴᱟᱝ ᱡᱟᱛᱨᱟ ᱫᱚᱞ ᱨᱮᱭᱟᱜ ᱰᱮᱠᱳᱨᱮᱴᱟᱨᱥ ᱨᱮ᱾ ᱚᱲᱟᱜ ᱨᱮ ᱠᱟᱹᱣᱰᱤ ᱨᱳᱡᱽᱜᱟᱨᱟᱱ ᱦᱚᱲ ᱫᱚ ᱥᱤᱢᱚᱞ ᱜᱮ᱾ ᱦᱤᱨᱳ ᱠᱚᱲᱟ ᱞᱮᱠᱟ ᱥᱩᱴ ᱵᱩᱴ, ᱵᱮᱜᱽ ᱟᱨ ᱯᱷᱚᱜᱽ ᱞᱟᱜᱟᱣ ᱠᱟᱛᱮᱫ, ᱛᱤᱨᱮ ᱢᱟᱨᱟᱝ ᱢᱟᱨᱟᱝ ᱢᱳᱵᱟᱭᱤᱞ, ᱢᱮᱫ ᱨᱮ ᱫᱟᱵᱟᱝ ᱪᱚᱥᱢᱟ ᱦᱚᱨᱚᱜ ᱠᱟᱛᱮ ᱠᱚ ᱟᱬᱜᱚᱭᱮᱱᱟ ᱡᱟᱦᱟᱸ ᱨᱮᱜᱮ ᱥᱴᱮᱡᱽ ᱠᱚ ᱧᱟᱢᱟ᱾ ᱥᱤᱢᱚᱞᱟᱜ ᱥᱟᱡᱽᱵᱟᱡᱽ ᱧᱮᱞᱛᱮ ᱥᱩᱢᱤᱛᱟ ᱧᱩᱛᱩᱢᱟᱱ ᱢᱤᱫᱴᱟᱝ ᱠᱩᱲᱤ ᱦᱚᱸᱭ ᱯᱚᱴᱟᱣ ᱞᱮᱱᱟ᱾ ᱡᱚᱫᱤᱭᱳ ᱥᱩᱢᱤᱛᱟᱣᱟᱜ ᱴᱮᱴᱣᱟᱥ ᱫᱚ ᱥᱤᱢᱚᱞ ᱠᱷᱚᱱᱟᱜ ᱫᱚ ᱦᱟᱭ ᱞᱮᱵᱮᱞ ᱜᱮᱛᱟᱭᱟ, ᱮᱱᱦᱚᱸ ᱥᱟᱹᱜᱟᱹᱭ ᱫᱚ ᱵᱟᱹᱭ ᱵᱟᱹᱭᱛᱮ ᱟᱹᱰᱤ ᱜᱟᱹᱦᱤᱨ ᱮᱱ ᱛᱟᱹᱠᱤᱱᱟ᱾ ᱩᱯᱨᱩᱢ ᱦᱩᱭ ᱛᱟᱭᱚᱢ ᱥᱩᱢᱤᱛᱟ ᱫᱚ ᱥᱤᱢᱚᱞᱮ ᱢᱮᱱ ᱵᱟᱲᱟ ᱠᱟᱣᱫᱮᱭᱟ, "ᱱᱚᱣᱟ ᱠᱟᱹᱢᱤ ᱫᱚ ᱵᱟᱹᱜᱤ ᱢᱮ, ᱪᱚᱞᱚ ᱞᱟᱝ ᱵᱟᱯᱞᱟᱜᱼᱟ᱾ ᱮᱴᱟᱜ ᱥᱮᱫ ᱨᱮ ᱥᱮᱱ ᱠᱟᱛᱮ ᱡᱟᱦᱟᱱᱟᱜ ᱜᱮ ᱠᱟᱹᱢᱤ ᱠᱟᱛᱮ ᱞᱟᱝ ᱟᱹᱥᱩᱞᱚᱜᱼᱟ᱾" ᱢᱮᱱᱠᱷᱟᱱ ᱵᱟᱝ, ᱥᱤᱢᱚᱞ ᱫᱚ ᱟᱭᱳ ᱵᱟᱵᱟ ᱵᱟᱹᱜᱤ ᱠᱟᱛᱮ ᱟᱸᱜᱤᱨ ᱥᱮᱱᱚᱜ ᱨᱮ ᱵᱟᱭ ᱨᱮᱵᱮᱱᱚᱜ ᱠᱟᱱᱟ᱾ ᱡᱟᱠᱜᱮ, ᱥᱤᱢᱚᱞᱟᱜ ᱠᱟᱹᱢᱤ ᱫᱚ ᱦᱩᱭᱩᱜ ᱠᱟᱱᱟ ᱡᱟᱦᱟᱸ ᱠᱚᱨᱮ ᱥᱴᱮᱡᱽ ᱦᱩᱭᱩᱜᱼᱟ, ᱚᱸᱰᱮ ᱥᱮᱱ ᱠᱟᱛᱮ ᱥᱟᱵᱚᱞ ᱛᱮ ᱦᱟᱥᱟ ᱛᱟᱲᱟᱣ ᱛᱮ, ᱠᱷᱩᱱᱴᱤ ᱵᱤᱫ ᱠᱟᱛᱮ, ᱴᱤᱱ ᱥᱟᱠᱟᱢ ᱛᱚᱞ ᱠᱟᱛᱮ, ᱛᱤᱨᱯᱚᱞ ᱵᱚᱦᱚᱜ ᱪᱮᱛᱟᱱ ᱨᱮ ᱴᱟᱱ ᱠᱟᱛᱮ ᱟᱨᱦᱚᱸ ᱫᱷᱟᱹᱨᱛᱤ ᱪᱮᱛᱟᱱ ᱟᱴᱮᱫ ᱠᱟᱛᱮ, ᱯᱷᱳᱞᱰᱤᱝ ᱥᱴᱮᱡᱽ ᱥᱟᱹᱛ ᱠᱟᱛᱮ ᱟᱫᱚ ᱡᱟᱛᱨᱟᱢ ᱧᱮᱞ ᱟᱨ ᱨᱤᱡᱟᱨᱵᱷ ᱜᱟᱹᱰᱤ ᱨᱮᱢ ᱡᱟᱹᱯᱤᱫ ᱟᱯᱱᱟᱨᱟᱜ ᱵᱮᱯᱟᱨ᱾ ᱢᱟᱨᱟᱝ ᱥᱤᱢ ᱟᱹᱣᱨᱤ ᱨᱟᱜ ᱞᱟᱦᱟ ᱨᱮᱜᱮ ᱟᱨᱦᱚᱸ ᱥᱤᱢᱚᱞ ᱠᱚ ᱦᱚᱦᱚ ᱵᱮᱨᱮᱫᱮᱭᱟ ᱯᱮᱱᱰᱮᱞ ᱨᱟᱹᱯᱩᱫ ᱞᱟᱹᱜᱤᱫ᱾ ᱥᱩᱭᱩᱲ ᱥᱩᱭᱩᱲ ᱨᱮᱭᱟᱲ ᱨᱟᱵᱟᱝ ᱨᱮ ᱠᱟᱹᱢᱤ ᱫᱚ ᱥᱤᱢᱚᱞ ᱚᱠᱟ ᱞᱮᱠᱟ ᱦᱚᱸ ᱵᱟᱭ ᱢᱚᱱᱮᱭᱟ᱾ ᱡᱟᱦᱟᱸ ᱞᱟᱹᱜᱤᱫ ᱥᱤᱢᱚᱞ ᱫᱚ ᱱᱚᱣᱟ ᱠᱟᱹᱢᱤ ᱵᱟᱭ ᱠᱩᱥᱤᱭᱟᱜᱼᱟ, ᱚᱱᱟ ᱞᱟᱹᱜᱤᱫ ᱜᱮ ᱥᱩᱢᱤᱛᱟ ᱦᱚᱸ ᱥᱤᱢᱚᱞ ᱫᱚᱭ ᱢᱟᱱᱟ ᱟᱠᱟᱫᱮᱭᱟ᱾ ᱟᱨ ᱚᱱᱟ ᱫᱚ ᱦᱩᱭᱩᱜ ᱠᱟᱱᱟ, ᱥᱤᱢᱚᱞ ᱡᱚᱠᱷᱚᱡ ᱯᱮᱱᱰᱮᱞ ᱮ ᱵᱮᱱᱟᱣᱟ, ᱩᱱ ᱡᱚᱠᱷᱚᱡ ᱫᱚ ᱚᱱᱟ ᱥᱩᱨ ᱥᱩᱯᱩᱨ ᱡᱟᱦᱟᱸ ᱞᱮᱠᱟ ᱯᱷᱟᱨᱪᱟ ᱯᱷᱟᱨᱪᱤ ᱛᱟᱦᱮᱱᱟ, ᱵᱷᱳᱨ ᱚᱠᱛᱚ ᱚᱱᱟ ᱠᱚᱫᱚ ᱵᱟᱝ ᱛᱟᱦᱮᱱᱟ᱾ ᱴᱷᱤᱠ ᱚᱠᱟ ᱞᱮᱠᱟ ᱪᱚ ᱥᱚ ᱠᱚ ᱧᱟᱢᱚᱜᱼᱟ᱾ ᱚᱱᱟᱛᱮ ᱫᱚᱥᱟᱨ ᱦᱤᱞᱳᱜ ᱛᱮᱜᱮ ᱡᱟᱛᱨᱟ ᱩᱫᱩᱜ ᱡᱟᱭᱜᱟ ᱵᱚᱫᱚᱞᱮᱱᱟ᱾ ᱜᱟᱭᱟᱱ ᱧᱩᱛᱩᱢ ᱵᱚᱫᱚᱞᱮᱱᱟ, ᱜᱟᱭᱟᱱ ᱩᱫᱩᱜ ᱦᱚᱲ ᱦᱚᱸᱠᱚ ᱵᱚᱫᱚᱞᱮᱱ ᱜᱮᱭᱟ, ᱢᱮᱱᱠᱷᱟᱱ ᱥᱤᱢᱚᱞᱟ ᱠᱟᱹᱢᱤ ᱫᱚ ᱵᱟᱝ ᱵᱚᱫᱚᱞ ᱞᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱨᱩᱛᱤ ᱠᱟᱹᱦᱱᱤ ᱰᱮᱠᱳᱨᱮᱴᱟᱨ ᱥᱚᱨᱮᱱ ᱠᱟᱹᱢᱤᱭᱟᱹ ᱥᱤᱢᱚᱞ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱢᱞᱟᱞ ᱴᱩᱰᱩ ᱜᱚᱢᱠᱮᱭᱟᱜ ᱚᱞ ᱨᱩᱛᱤ ᱠᱟᱹᱦᱱᱤ ᱵᱟᱨᱚ ᱡᱟᱞᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱵᱟᱨᱚ ᱡᱟᱞᱟ᱾ 7 ᱪᱟᱱᱟᱪ ᱨᱮ ᱯᱟᱲᱦᱟᱣ ᱚᱠᱛᱮ ᱜᱮ ᱢᱟᱹᱭ ᱪᱷᱤᱛᱟᱹ ᱫᱚᱠᱚ ᱜᱚᱝ ᱠᱮᱫᱮᱭᱟ ᱡᱟᱹᱱᱩᱢᱰᱤ ᱫᱷᱟᱨᱢᱩ ᱠᱤᱥᱟᱹᱬ ᱦᱚᱯᱚᱱ ᱞᱮᱫᱮᱢ ᱥᱟᱶᱛᱮ᱾ ᱵᱚᱪᱷᱚᱨ ᱫᱤᱱ ᱨᱩᱣᱟᱹᱲ ᱛᱮᱜᱮ ᱪᱷᱤᱛᱟᱹ ᱢᱟᱹᱭ ᱫᱚᱭ ᱦᱮᱢ ᱦᱚᱵᱚᱨ ᱡᱚᱝ ᱟᱱᱟ᱾ ᱠᱩᱲᱤ ᱜᱤᱫᱽᱨᱟᱹᱭ ᱡᱟᱱᱟᱢ ᱟᱠᱟᱫᱮ ᱛᱮ ᱮᱦᱚᱵ ᱮᱱᱟ ᱦᱟᱱᱦᱟᱨ ᱟᱨ ᱪᱷᱟᱰᱣᱤ ᱟᱡᱷᱱᱟᱨ ᱛᱮᱫ ᱛᱟᱹᱠᱤᱱᱟᱜ ᱥᱩᱱᱩᱢ ᱞᱮᱱ ᱞᱮᱠᱟᱱ ᱨᱚᱰᱚᱡ ᱠᱚᱪᱞᱚᱱ, ᱛᱮᱜᱮᱢ ᱛᱟᱹᱜᱩᱢ᱾ ᱵᱟᱝ ᱨᱳᱡᱽᱜᱟᱨ ᱠᱷᱟᱹᱛᱤᱨ ᱞᱮᱫᱮᱢ ᱦᱚᱸ ᱵᱟᱭ ᱨᱚᱲ ᱨᱩᱣᱟᱹᱲ ᱫᱟᱲᱮᱭᱟᱜᱼᱟ᱾ ᱠᱚᱞᱮ ᱨᱮᱱ ᱦᱩᱰᱤᱧ ᱢᱟᱹᱭ ᱦᱚᱸ ᱨᱮᱦᱮ ᱨᱮᱦᱮ ᱠᱚᱢ ᱳᱡᱚᱱ ᱟᱛᱮᱭ ᱡᱟᱱᱟᱢ ᱟᱠᱟᱱ ᱛᱮ ᱵᱟᱭ ᱥᱩᱠᱚᱜᱼᱟ᱾ ᱟᱨ ᱱᱚᱛᱮ ᱟᱭᱟᱜ ᱠᱚᱲᱟᱢ ᱛᱚᱣᱟ ᱦᱚᱸ ᱵᱟᱹᱱᱩᱜ ᱛᱟᱭᱟ᱾ ᱚᱱᱟ ᱛᱟᱭᱚᱢ ᱜᱮ ᱧᱟᱢ ᱠᱮᱫᱮᱭᱟ ᱟᱨᱦᱚᱸ ᱮᱴᱟᱜ ᱟᱡᱟᱨ, ᱡᱟᱦᱟᱸ ᱫᱚᱠᱚ ᱢᱮᱛᱟᱜ ᱠᱟᱱᱟ ᱳᱵᱷᱟᱨᱤᱭᱟᱱ ᱠᱟᱭᱤᱥᱴ᱾ ᱩᱯᱟᱨᱥᱮᱱ ᱵᱟᱝᱠᱷᱟᱱ ᱵᱟᱝ ᱱᱟᱯᱟᱭᱚᱜ ᱛᱟᱭᱟ᱾ ᱰᱟᱠᱛᱚᱨ ᱠᱚᱠᱚ ᱞᱟᱹᱭᱫᱟ, ᱠᱚᱢ ᱩᱢᱮᱨ ᱨᱮ ᱵᱟᱯᱞᱟ ᱦᱚᱸ ᱱᱚᱣᱟ ᱨᱳᱜᱽ ᱨᱮᱭᱟᱜ ᱢᱤᱫᱴᱟᱝ ᱚᱡᱮ ᱦᱩᱭ ᱫᱟᱲᱮᱭᱟᱜᱼᱟ᱾ ᱚᱱᱟᱛᱮ ᱱᱤᱛ ᱪᱷᱤᱛᱟᱹ ᱢᱟᱹᱭ ᱫᱚ ᱦᱟᱱᱦᱟᱨ ᱟᱨ ᱟᱡᱷᱱᱟᱨ ᱛᱮᱫ ᱟᱜ ᱮᱜᱮᱨ ᱜᱚᱧᱡᱚᱱ ᱨᱮᱦᱮ ᱨᱮᱦᱮ ᱢᱟᱹᱭ ᱛᱟᱭᱟᱜ ᱵᱷᱟᱹᱵᱤᱛ ᱟᱨᱦᱚᱸ ᱟᱭᱟᱜ ᱦᱚᱲᱢᱚ ᱡᱤᱣᱤ ᱨᱮ ᱥᱩᱠ ᱵᱟᱝᱛᱮ ᱯᱟᱲᱟᱣ ᱟᱠᱟᱱᱮ ᱵᱟᱨᱚ ᱡᱟᱞᱟ ᱨᱮ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱨᱟᱢᱞᱟᱞ ᱴᱩᱰᱩ ᱜᱚᱢᱠᱮᱭᱟᱜ ᱚᱞ ᱨᱩᱛᱤ ᱠᱟᱹᱦᱱᱤ ᱵᱟᱨᱚ ᱡᱟᱞᱟ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝᱵᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝᱵᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱠᱟᱞᱤᱨᱟᱢ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱠᱟᱹᱣᱰᱤ ᱛᱮᱛᱟᱝ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱠᱟᱹᱣᱰᱤ ᱛᱮᱛᱟᱝ᱾ ᱥᱩᱢᱤ ᱵᱩᱰᱷᱤ ᱟᱡ ᱨᱮᱱ ᱦᱟᱲᱟᱢ ᱵᱤᱨᱩᱫᱽ ᱨᱮᱭ ᱠᱮᱥ ᱠᱮᱫᱟ᱾ ᱚᱱᱟᱨᱮ ᱚᱞ ᱠᱮᱫᱟ, ᱤᱧ ᱡᱟᱶᱟᱭ ᱤᱧ ᱵᱟᱹᱜᱤ ᱠᱟᱛᱮ ᱮᱴᱟᱜ ᱦᱚᱲ ᱥᱟᱶᱛᱮ ᱥᱚᱝᱥᱟᱨ ᱮᱫᱟ, ᱚᱱᱟᱛᱮ ᱩᱱᱤ ᱥᱟᱶᱛᱮ ᱤᱧᱟᱹᱜ ᱥᱟᱠᱟᱢ ᱚᱲᱮᱡ ᱦᱩᱭᱩᱜ ᱢᱟ ᱟᱨ ᱤᱧᱟᱹᱜ ᱟᱹᱠᱷᱤᱨ ᱡᱤᱭᱚᱱ ᱠᱷᱟᱸᱰᱟᱣ ᱞᱟᱹᱜᱤᱫ ᱟᱭᱟᱜ ᱯᱮᱱᱥᱚᱱ ᱠᱷᱚᱱ ᱤᱧ ᱦᱚᱸ ᱠᱟᱹᱣᱰᱤ ᱦᱟᱹᱴᱤᱧ ᱤᱧ ᱧᱟᱢ ᱢᱟ᱾ ᱦᱟᱲᱟᱢ ᱨᱮᱱ ᱩᱠᱤᱞ ᱠᱳᱨᱴ ᱨᱮ ᱩᱫᱩᱜ ᱠᱮᱫᱟ ᱢᱮᱱᱛᱮ ᱥᱩᱢᱤᱭᱟᱜ ᱧᱩᱛᱩᱢ ᱛᱮ ᱢᱳᱦᱚᱱ 4 ᱵᱤᱜᱷᱟᱹ ᱵᱟᱹᱭᱦᱟᱹᱲ ᱠᱷᱮᱛ ᱮ ᱠᱤᱨᱤᱧ ᱟᱠᱟᱫᱟ ᱟᱨ ᱢᱳᱦᱚᱱᱟᱜ ᱵᱮᱱᱟᱣ ᱚᱲᱟᱜ ᱨᱮᱜᱮ ᱥᱩᱢᱤ ᱫᱚ ᱢᱮᱱᱟᱭᱟ᱾ ᱮᱱᱠᱷᱟᱱ ᱟᱨᱦᱚᱸ ᱪᱮᱫᱟᱜ, ᱪᱮᱫ ᱠᱷᱟᱹᱛᱤᱨ ᱥᱩᱢᱤ ᱫᱚ ᱠᱷᱚᱨᱯᱳᱥ ᱨᱮᱭᱟᱜ ᱮ ᱫᱟᱹᱵᱤᱭᱮᱫᱟ? ᱠᱳᱨᱴ ᱨᱮ ᱥᱤᱨᱟᱹ ᱵᱤᱪᱟᱹᱨᱤᱭᱟᱹ ᱨᱟᱭ ᱮ ᱮᱢ ᱠᱮᱫᱟ, ᱥᱩᱢᱤᱭᱟᱜ ᱫᱟᱹᱵᱤ ᱫᱚ ᱡᱚᱛᱷᱟᱛ ᱵᱟᱝ ᱠᱟᱱᱟ, ᱚᱱᱟᱛᱮ ᱢᱳᱦᱚᱱ ᱫᱚ ᱪᱮᱫ ᱦᱚᱸ ᱵᱟᱝ ᱮᱢᱚᱜ ᱞᱟᱜᱟᱣᱮᱭᱟ᱾ ᱤᱱᱟᱹ ᱛᱟᱭᱚᱢ ᱟᱫᱚ ᱥᱩᱢᱤ ᱵᱩᱰᱷᱤ ᱡᱟᱦᱟᱸᱭ ᱯᱟᱨᱜᱟᱱᱟ ᱠᱚᱣᱟᱜ ᱥᱤᱠᱟᱹᱣ ᱛᱮ ᱡᱟᱶᱟᱭ ᱛᱮᱫ ᱮ ᱠᱮᱥ ᱟᱫᱮ ᱛᱟᱦᱮᱱᱟ, ᱩᱱᱠᱩ ᱟᱫᱚᱭ ᱢᱮᱛᱟ ᱠᱚ ᱠᱟᱱᱟ, "ᱵᱟᱹᱵᱩ ᱠᱚ, ᱛᱟᱦᱞᱮ ᱠᱷᱟᱱ ᱤᱧ ᱢᱟ ᱠᱳᱨᱴ ᱨᱮ ᱵᱟᱹᱧ ᱡᱤᱛᱠᱟᱹᱨ ᱞᱮᱱᱟ, ᱮᱱᱠᱷᱟᱱ ᱤᱧ ᱴᱷᱮᱱ ᱠᱷᱚᱱ ᱡᱟᱦᱟᱸ 10,000 ᱴᱟᱠᱟ ᱯᱮ ᱦᱟᱛᱟᱣ ᱟᱠᱟᱫᱟ, ᱚᱱᱟ ᱫᱚ ᱫᱮᱱ ᱮᱢ ᱨᱩᱣᱟᱹᱲ ᱠᱟᱹᱛᱤᱧ ᱯᱮ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱠᱟᱞᱤᱨᱟᱢ ᱢᱩᱨᱢᱩ ᱜᱚᱢᱠᱮᱭᱟᱜ ᱚᱞ ᱨᱩᱛᱤ ᱠᱟᱹᱦᱱᱤ ᱠᱟᱹᱣᱰᱤ ᱛᱮᱛᱟᱝ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱡᱮᱱᱫᱨᱚᱱᱟᱛᱷ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱠᱩᱠᱢᱩ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱠᱩᱠᱢᱩ᱾ ᱞᱚᱞᱮᱰᱤ ᱟᱛᱳ ᱨᱮᱱ ᱥᱤᱫᱟᱹᱢ ᱢᱟᱹᱡᱷᱤ ᱫᱚ ᱧᱩᱛᱩᱢᱟᱱ ᱠᱤᱥᱟᱹᱬ᱾ ᱥᱤᱫᱟᱹᱢ ᱠᱤᱥᱟᱹᱬ ᱴᱷᱮᱱ ᱫᱚ ᱟᱥᱟᱲ ᱟᱸᱜᱷᱟᱲ ᱥᱮᱛᱟᱜ ᱟᱹᱭᱩᱵ ᱢᱩᱱᱤᱥ ᱠᱟᱹᱢᱤ ᱠᱚ ᱠᱟᱹᱢᱤᱭᱟ᱾ ᱚᱠᱚᱭ ᱠᱚᱫᱚ ᱵᱟᱝ ᱠᱟᱹᱢᱤ ᱠᱟᱛᱮ ᱦᱚᱸ ᱡᱟᱦᱟᱸ ᱛᱤᱥ ᱠᱚᱨᱮ ᱠᱩᱲᱟᱹᱭ ᱠᱚ ᱟᱛᱟᱝ ᱜᱮᱭᱟ᱾ ᱟᱛᱳ ᱨᱮ ᱚᱱᱠᱟᱱ ᱢᱤᱫ ᱵᱟᱨ ᱦᱚᱲ ᱠᱚ ᱛᱟᱦᱮᱸ ᱠᱟᱱᱟ᱾ ᱱᱚᱣᱟ ᱛᱮᱫᱚ ᱥᱤᱫᱟᱹᱢ ᱠᱤᱥᱟᱹᱬᱟᱜ ᱫᱷᱚᱱ ᱫᱩᱨᱤᱵᱽ ᱫᱚ ᱵᱟᱝ ᱠᱚᱢ ᱟᱠᱟᱱᱟ᱾ ᱥᱤᱫᱟᱹᱢ ᱠᱤᱥᱟᱹᱬ ᱨᱮᱱ ᱢᱤᱫᱴᱟᱝ ᱥᱩᱢᱩᱝ ᱦᱚᱯᱚᱱ ᱥᱮᱨᱢᱟ ᱟᱭᱟᱜ ᱡᱩᱣᱟᱹᱱ ᱩᱢᱮᱨ ᱨᱮ ᱵᱟᱨᱚ ᱜᱷᱩᱴᱩ ᱨᱟᱭᱠᱟ ᱢᱟᱹᱡᱷᱤ ᱦᱚᱯᱚᱱ ᱮᱨᱟ ᱫᱟᱱᱜᱤ ᱥᱟᱞᱟᱜ ᱫᱩᱞᱟᱹᱲ ᱥᱟᱹᱜᱟᱹᱭ ᱛᱮ ᱛᱚᱯᱚᱞ ᱞᱮᱱᱟ᱾ ᱦᱟᱴ ᱯᱟᱛᱟ, ᱵᱩᱨᱩ ᱡᱟᱛᱨᱟ ᱜᱚᱴᱟ ᱜᱮᱠᱤᱱ ᱫᱟᱬᱟ ᱞᱮᱫ ᱜᱮᱭᱟ᱾ ᱟᱜᱟᱢ ᱨᱮᱱᱟᱜ ᱟᱹᱰᱤ ᱩᱛᱟᱹᱨ ᱠᱩᱠᱢᱩ ᱠᱤᱱ ᱧᱮᱞ ᱞᱮᱫᱟ᱾ ᱥᱮᱨᱢᱟ ᱟᱨ ᱫᱟᱱᱜᱤᱭᱟᱜ ᱱᱚᱣᱟ ᱫᱩᱞᱟᱹᱲ ᱥᱟᱹᱜᱟᱹᱭ ᱨᱮᱱᱟᱜ ᱠᱟᱛᱷᱟ ᱫᱚ ᱵᱮᱥᱤ ᱫᱤᱱ ᱩᱠᱩ ᱨᱮ ᱵᱟᱝ ᱛᱟᱦᱮᱸ ᱞᱮᱱᱟ᱾ ᱥᱮᱨᱢᱟ ᱨᱮᱱ ᱟᱭᱳ ᱵᱟᱵᱟ ᱦᱚᱸᱠᱤᱱ ᱵᱟᱰᱟᱭ ᱠᱮᱫᱟ᱾ ᱥᱤᱫᱟᱹᱢ ᱠᱤᱥᱟᱹᱬ ᱟᱯᱲᱮᱭᱟᱜ ᱢᱟᱹᱱ ᱫᱚᱦᱚ ᱠᱷᱟᱹᱛᱤᱨ ᱱᱟᱣᱟ ᱯᱮᱲᱟ ᱨᱩᱯ ᱛᱮ ᱮᱨᱟ ᱛᱮᱫ ᱥᱟᱶᱛᱮ ᱠᱟᱛᱮ ᱫᱟᱱᱜᱤ ᱧᱮᱧᱮᱞ ᱠᱤᱱ ᱪᱟᱞᱟᱣ ᱮᱱᱟ ᱨᱟᱭᱠᱟ ᱢᱟᱹᱡᱷᱤ ᱚᱲᱟᱜ᱾ ᱢᱮᱱᱠᱷᱟᱱ ᱥᱟᱹᱜᱩᱱ ᱵᱟᱝᱠᱤᱱ ᱧᱟᱢ ᱞᱮᱫᱟ᱾ ᱥᱮᱨᱢᱟ ᱟᱨ ᱫᱟᱱᱜᱤᱭᱟᱜ ᱜᱷᱟᱨᱚᱸᱡᱽ ᱛᱚᱞ ᱨᱮᱱᱟᱜ ᱠᱩᱠᱢᱩ ᱫᱚ ᱠᱩᱠᱢᱩ ᱨᱮᱜᱮ ᱛᱟᱦᱮᱸᱭᱮᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱨᱟᱡᱮᱱᱫᱨᱚᱱᱟᱛᱷ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱠᱩᱠᱢᱩ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾ ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱮᱥ ᱦᱮᱢᱵᱨᱚᱢ ᱜᱚᱢᱠᱮᱭᱟᱜ ᱚᱞ ᱨᱩᱛᱤ ᱠᱟᱹᱦᱱᱤ ᱥᱤᱠᱲᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱨᱩᱛᱤ ᱠᱟᱹᱦᱱᱤ ᱥᱤᱠᱲᱤ᱾ ᱨᱟᱦᱤ ᱛᱟᱠᱚ ᱫᱚᱠᱚ ᱠᱤᱥᱟᱹᱬ ᱜᱮᱭᱟ᱾ ᱟᱨ ᱥᱚᱝᱠᱚᱨ ᱛᱟᱠᱚ ᱫᱚᱠᱚ ᱨᱮᱸᱜᱮᱡ ᱜᱮᱭᱟ᱾ ᱚᱱᱟ ᱠᱷᱟᱹᱛᱤᱨ ᱜᱮ ᱡᱟᱹᱱᱤᱡ ᱨᱟᱹᱦᱤ ᱟᱨ ᱥᱚᱝᱠᱚᱨᱟᱜ ᱫᱩᱞᱟᱹᱲ ᱫᱚ ᱛᱚᱯᱟᱜ ᱥᱟᱹᱨᱤᱭᱮᱱᱟ᱾ ᱨᱟᱹᱦᱤ ᱮᱴᱟᱜ ᱨᱮᱠᱚ ᱜᱚᱝ ᱠᱮᱫᱮ ᱛᱟᱭᱚᱢ ᱥᱚᱝᱠᱚᱨ ᱯᱟᱜᱽᱞᱟ ᱠᱚᱝᱠᱟ ᱞᱮᱠᱟ ᱜᱚᱴᱟᱭ ᱫᱟᱬᱟ ᱵᱟᱲᱟᱭᱟ᱾ ᱥᱤᱜᱟᱨᱮᱴ, ᱯᱩᱸᱜᱤ, ᱯᱟᱹᱣᱨᱟᱹ ᱧᱩ ᱵᱩᱞ ᱠᱟᱛᱮ ᱧᱤᱫᱟᱹ ᱧᱩᱛ ᱵᱩᱞ ᱛᱚᱦᱮᱞ ᱠᱟᱛᱮ ᱚᱲᱟᱜ ᱮ ᱨᱩᱣᱟᱹᱲᱟ᱾ ᱟᱭᱳ ᱵᱟᱵᱟ ᱠᱟᱛᱷᱟ ᱦᱚᱸ ᱵᱟᱭ ᱟᱸᱡᱚᱢᱟ᱾ ᱟᱹᱰᱤ ᱠᱚ ᱵᱩᱡᱷᱟᱹᱣ ᱠᱮᱫᱮᱭᱟ, ᱨᱟᱹᱦᱤ ᱫᱚ ᱦᱤᱲᱤᱧ ᱠᱟᱭ ᱢᱮ᱾ ᱢᱮᱱᱠᱷᱟᱱ ᱥᱚᱝᱠᱚᱨᱟᱜ ᱢᱚᱪᱟ ᱠᱷᱚᱱ ᱢᱤᱫᱴᱟᱝ ᱠᱟᱛᱷᱟ ᱜᱮ ᱟᱸᱡᱚᱢᱮᱱᱟ, ᱵᱟᱝ, ᱛᱤᱥ ᱨᱮᱦᱚᱸ ᱨᱟᱹᱦᱤ ᱫᱚ ᱵᱟᱹᱧ ᱦᱤᱲᱤᱧ ᱫᱟᱲᱮᱭᱟᱭᱟ᱾ ᱨᱟᱹᱦᱤ ᱫᱚ ᱤᱧᱤᱡ ᱠᱟᱱᱟᱭ, ᱤᱧᱤᱡ᱾ ᱡᱮ ᱦᱤᱞᱳᱜ ᱨᱟᱹᱦᱤ ᱠᱚ ᱡᱟᱶᱟᱭ ᱠᱮᱫᱮᱭᱟ, ᱮᱱ ᱦᱤᱞᱳᱜ ᱠᱷᱚᱱ ᱥᱚᱝᱠᱚᱨ ᱫᱚ ᱫᱟᱠᱟ ᱡᱚᱢ ᱫᱚᱭ ᱵᱟᱹᱜᱤ ᱠᱟᱫᱟ᱾ ᱩᱵ ᱫᱟᱹᱲᱭᱟᱹ ᱠᱚᱦᱚᱸ ᱵᱟᱭ ᱡᱩᱞᱩᱯᱚᱜ ᱠᱟᱱᱟ᱾ ᱦᱚᱲᱭᱚ ᱞᱮᱠᱟ ᱧᱮᱞᱚᱜ ᱠᱟᱱᱟ᱾ ᱥᱟᱹᱨᱤᱜᱮ ᱚᱱᱛᱚᱨ ᱠᱷᱚᱱ ᱫᱩᱞᱟᱹᱲ ᱟᱨ ᱡᱤᱭᱚᱱ ᱨᱮᱭᱟᱜ ᱯᱟᱹᱭᱞᱟᱹ ᱫᱩᱞᱟᱹᱲ ᱟᱫ ᱨᱮᱭᱟᱜ ᱫᱩᱠ ᱛᱤᱱᱟᱹᱜ ᱡᱟᱞᱟ᱾ ᱚᱠᱚᱭ ᱫᱚ ᱢᱚᱱᱮᱨ ᱠᱟᱛᱷᱟᱭ ᱢᱮᱛᱟᱭ ᱟᱨ ᱱᱚᱣᱟ ᱫᱩᱠ ᱠᱷᱚᱱ ᱪᱤᱠᱟᱹᱛᱮ ᱡᱤᱣᱤ ᱛᱟᱭᱮ ᱨᱟᱲᱮᱡᱟ? ᱟᱫᱚᱢ ᱡᱚᱠᱷᱮᱱ ᱫᱚ ᱥᱚᱝᱠᱚᱨ ᱛᱟᱞᱟ ᱧᱤᱫᱟᱹ ᱡᱟᱹᱯᱤᱫ ᱮᱵᱷᱮᱱᱚᱜ ᱛᱮ ᱟᱹᱰᱤ ᱡᱳᱨ ᱠᱤᱠᱤᱭᱟᱹᱣ ᱟᱛᱮ ᱦᱩᱠᱨᱟᱹᱣᱟ, "ᱨᱟᱹᱦᱤ!" ᱵᱟᱝ ᱫᱚ ᱠᱩᱠᱢᱩ ᱛᱮᱜᱮ ᱧᱟᱢᱮ ᱠᱟᱱᱟ᱾ ᱢᱤᱫ ᱧᱤᱫᱟᱹ ᱦᱟᱣ ᱦᱟᱣ ᱠᱟᱛᱮ ᱮ ᱨᱟᱜ ᱠᱮᱫᱟ᱾ ᱱᱚᱛᱮ ᱨᱟᱹᱦᱤ ᱦᱚᱸ ᱡᱟᱶᱟᱭ ᱚᱲᱟᱜ ᱨᱮ ᱢᱚᱱᱮ ᱵᱟᱹᱲᱤᱡ ᱠᱟᱛᱮ ᱥᱚᱝᱠᱚᱨᱮ ᱩᱭᱦᱟᱹᱨᱮ ᱠᱟᱱᱟ᱾ ᱵᱟᱨ ᱦᱚᱲᱟᱜ ᱢᱚᱱᱮ ᱜᱮ ᱨᱟᱹᱯᱩᱫ ᱟᱠᱟᱱ ᱛᱟᱹᱠᱤᱱᱟ᱾ ᱥᱚᱝᱠᱚᱨ ᱫᱚ ᱚᱲᱟᱜ ᱨᱮᱜᱮ ᱵᱟᱭ ᱫᱩᱲᱩᱵ ᱛᱷᱤᱨᱚᱜ ᱠᱷᱟᱹᱛᱤᱨ ᱟᱨ ᱯᱟᱜᱽᱞᱟ ᱞᱮᱠᱟ ᱩᱛᱯᱟᱛ ᱠᱷᱟᱹᱛᱤᱨ ᱢᱮᱲᱦᱮᱫ ᱨᱮᱭᱟᱜ ᱥᱤᱠᱲᱤ ᱛᱮᱠᱚ ᱛᱚᱞ ᱫᱚᱦᱚ ᱠᱮᱫᱮᱭᱟ᱾ ᱢᱮᱱᱠᱷᱟᱱ ᱚᱱᱟ ᱥᱤᱠᱲᱤ ᱦᱚᱸᱭ ᱛᱚᱯᱟᱜ ᱩᱛᱟᱹᱨ ᱠᱮᱫᱟ᱾ ᱛᱤᱨᱮ ᱡᱟᱸᱜᱟ ᱨᱮ ᱢᱟᱭᱟᱢ ᱡᱷᱤᱨᱚ ᱡᱷᱚᱨᱚ ᱞᱤᱸᱡᱤᱜ ᱠᱟᱱᱟ᱾ ᱥᱤᱞᱯᱤᱧ ᱦᱚᱸᱭ ᱛᱷᱤᱭᱟᱹ ᱨᱟᱹᱯᱩᱫ ᱠᱟᱫᱟ᱾ ᱢᱮᱲᱦᱮᱫ ᱥᱤᱠᱲᱤ ᱛᱚᱯᱟᱜ ᱠᱮᱫ ᱨᱮᱦᱚᱸ ᱨᱟᱹᱦᱤ ᱥᱟᱶ ᱡᱟᱦᱟᱸ ᱢᱚᱱᱮ ᱢᱤᱞᱚᱱ ᱥᱤᱠᱲᱤ ᱛᱚᱯᱚᱞ ᱞᱮᱱᱟ, ᱚᱱᱟ ᱫᱚ ᱡᱟᱹᱱᱤᱡ ᱵᱟᱭ ᱛᱚᱯᱟᱜ ᱫᱟᱲᱮᱭᱟᱜᱼᱟ᱾ ᱠᱟᱹᱦᱱᱤ ᱥᱤᱠᱲᱤ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ, ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾